ᱢᱟᱲᱟᱝᱟᱜ ᱦᱟᱹᱴᱤᱧ ᱨᱮ ᱟᱵᱮᱱ ᱵᱟᱱᱟ ᱦᱚᱲ ᱜᱮ ᱱᱤᱭᱟᱹ ᱫᱚᱵᱮᱱ ᱞᱟᱹᱭ ᱟᱠᱟᱫᱼᱟ ᱡᱮ ᱥᱟᱱᱛᱟᱲᱤ ᱯᱟᱹᱨᱥᱤ ᱨᱮᱱᱟᱜ ᱚᱞ ᱵᱤᱞ ᱨᱮ ᱢᱤᱫᱴᱮᱱ ᱱᱤᱨᱤᱠ ᱥᱟᱺᱦᱤᱡ ᱢᱤᱫᱴᱮᱱ ᱨᱩᱯ ᱨᱮ ᱦᱤᱡᱩᱜ ᱞᱟᱹᱠ ᱠᱟᱱᱟ᱾ ᱚᱞ ᱵᱤᱞ ᱠᱚᱨᱮ ᱫᱚ ᱢᱤᱫ ᱞᱮᱠᱟ ᱵᱚᱱ ᱚᱞ ᱢᱟ᱾ ᱚᱞ ᱵᱤᱞ ᱞᱟᱹᱜᱤᱫ ᱛᱮᱫᱚ ᱥᱴᱮᱱᱰᱟᱨᱰᱟᱭᱡᱮᱥᱚᱱ ᱨᱮᱱᱟᱜ ᱟᱹᱰᱤ ᱜᱮ ᱞᱟᱹᱠᱛᱤ ᱢᱮᱱᱟᱜ ᱟᱠᱟᱫᱟ, ᱵᱟᱝᱠᱷᱟᱱ ᱫᱚ ᱥᱟᱱᱛᱟᱲᱤ ᱯᱟᱹᱨᱥᱤ ᱦᱤᱴᱟᱹᱝ ᱡᱷᱟᱲᱟᱜᱚᱜᱼᱟ, ᱵᱤᱱ ᱛᱤᱨᱤᱡᱚᱜᱼᱟ᱾ ᱯᱟᱹᱨᱥᱤ ᱟᱭᱟᱜ ᱜᱚᱨᱚᱵᱟᱱᱟᱜ ᱡᱟᱦᱟᱸ ᱠᱚ ᱢᱮᱱᱟᱜᱼᱟ, ᱚᱱᱟ ᱠᱚᱫᱚ ᱯᱟᱞᱮᱱ ᱟᱫ ᱨᱮ ᱟᱫ ᱫᱟᱲᱮᱭᱟᱜᱼᱟ᱾ ᱟᱫᱚ ᱱᱤᱛᱚᱜ ᱢᱟᱱᱚᱛᱟᱱ ᱵᱟᱥᱠᱮ ᱜᱚᱢᱠᱮ, ᱡᱮ ᱱᱚᱜᱼᱚᱭ ᱱᱤᱭᱟᱹ ᱯᱟᱹᱨᱥᱤ ᱨᱮᱱᱟᱜ ᱱᱚᱝᱠᱟᱱ ᱱᱤᱨᱤᱠ ᱥᱟᱺᱦᱤᱡ ᱢᱤᱫᱴᱮᱱ ᱨᱩᱯ ᱵᱟᱹᱡᱟᱹᱭ ᱫᱚᱦᱚ ᱞᱟᱹᱜᱤᱫ ᱟᱵᱚᱣᱟᱜ ᱡᱟᱦᱟᱸ ᱜᱚᱱᱚᱴᱷᱚᱱ ᱠᱚ ᱢᱮᱱᱟᱜ, ᱥᱟᱶᱛᱟ ᱨᱮ ᱡᱟᱦᱟᱸ ᱠᱚ ᱜᱟᱶᱛᱟ ᱠᱚ ᱢᱮᱱᱟᱜᱼᱟ, ᱱᱩᱜᱼᱩ ᱱᱩᱠᱩᱣᱟᱜ ᱟᱸᱜᱤᱵᱷᱟᱨ ᱫᱚ ᱪᱮᱫ ᱪᱮᱫ ᱦᱩᱭ ᱫᱟᱲᱮᱭᱟᱜᱼᱟ? ᱱᱩᱠᱩ ᱡᱟᱦᱟᱸ ᱜᱚᱱᱚ ᱥᱚᱝᱜᱚᱴᱷᱚᱱ ᱠᱚ ᱢᱮᱱᱟᱜ, ᱫᱤᱥᱚᱢ ᱦᱚᱲ ᱠᱚᱦᱚᱸ ᱢᱮᱱᱟᱜ ᱟᱠᱟᱫ ᱠᱚᱣᱟ᱾ ᱟᱵᱚ ᱟᱹᱛᱩ ᱫᱤᱥᱚᱢ ᱨᱮᱜᱮ ᱱᱚᱣᱟ ᱡᱟᱦᱟᱸ ᱟᱹᱲᱟᱹ ᱠᱚ ᱵᱮᱥᱤ ᱵᱮᱣᱦᱟᱨᱚᱜᱼᱟ᱾ ᱪᱮᱫᱟᱜ ᱵᱟᱝᱢᱟ ᱚᱸᱰᱮ ᱫᱚ ᱟᱥᱞᱤ ᱥᱟᱱᱛᱟᱲᱤ ᱨᱚᱲ ᱯᱟᱹᱨᱥᱤ ᱛᱮᱠᱚ ᱨᱚᱲᱟ, ᱚᱱᱟ ᱟᱹᱛᱩ ᱫᱤᱥᱚᱢ ᱨᱮᱜᱮ ᱵᱤᱥᱮᱥ ᱠᱟᱭᱛᱮ᱾ ᱟᱫᱚ ᱱᱩᱜᱼᱩ ᱱᱩᱠᱩ ᱡᱮ ᱢᱚᱯᱷᱚᱥᱚᱞ ᱨᱮ ᱡᱟᱦᱟᱸᱭ ᱠᱚ ᱛᱟᱦᱮᱱ ᱠᱟᱱᱟ, ᱵᱩᱫᱽᱫᱷᱤ ᱫᱤᱥᱟᱹᱣᱟᱱ ᱦᱚᱲ ᱵᱟᱝ ᱠᱟᱱᱟᱭ, ᱢᱩᱨᱩᱠᱷ ᱦᱚᱲ ᱠᱟᱱᱟᱭ, ᱢᱮᱱᱠᱷᱟᱱ ᱩᱱᱤ ᱱᱚᱣᱟ ᱟᱹᱲᱟᱹ, ᱟᱵᱚᱣᱟᱜ ᱯᱟᱹᱨᱥᱤ ᱨᱮᱱᱟᱜ ᱟᱹᱲᱟᱹ, ᱡᱚᱛᱷᱟᱛ ᱟᱹᱲᱟᱹ ᱠᱚ ᱩᱱᱤ ᱴᱷᱮᱱ ᱫᱚ ᱢᱮᱱᱟᱜᱼᱟ᱾ ᱦᱚᱸᱜᱼᱚ ᱱᱚᱝᱠᱟᱱ ᱦᱚᱲ ᱠᱚ ᱟᱛᱮᱫ ᱟᱵᱚ ᱡᱮ ᱦᱚᱸᱜᱼᱚᱭ ᱜᱚᱴᱟ ᱴᱚᱴᱷᱟ ᱠᱚᱨᱮ ᱜᱮ ᱡᱟᱦᱟᱸᱧ ᱞᱟᱹᱭ ᱮᱫᱟ, ᱥᱮᱢᱤᱱᱟᱨ ᱴᱟᱭᱤᱯ ᱢᱟᱫᱽᱫᱷᱚᱢ ᱛᱮ ᱟᱵᱚ ᱱᱚᱣᱟ ᱠᱚ ᱞᱟᱹᱭ ᱯᱟᱥᱱᱟᱣ ᱞᱮᱠᱷᱟᱱ ᱩᱱᱠᱩ ᱴᱷᱮᱱ ᱠᱷᱚᱱᱟᱜ ᱢᱟᱱᱮ ᱡᱟᱦᱟᱸ ᱟᱹᱲᱟᱹ ᱨᱮᱱᱟᱜ ᱢᱮᱱᱮᱛ ᱠᱚ ᱡᱟᱦᱟᱸ ᱛᱟᱦᱮᱱᱟ, ᱚᱱᱟ ᱫᱚᱵᱚᱱ ᱧᱟᱢ ᱫᱟᱲᱮᱭᱟᱜᱼᱟ᱾ ᱚᱱᱟ ᱫᱚ ᱢᱤᱫ ᱫᱤᱱ ᱠᱟᱞᱮᱠᱥᱚᱱ ᱠᱟᱛᱮ ᱜᱚᱴᱟ ᱴᱚᱴᱷᱟ ᱦᱚᱲ ᱴᱷᱮᱱ ᱜᱮ ᱱᱚᱣᱟ ᱫᱚ ᱯᱟᱥᱱᱟᱣ ᱞᱟᱹᱠᱛᱤ᱾ ᱮᱵᱚᱝ ᱚᱱᱟ ᱫᱚᱵᱚᱱ ᱱᱚᱜᱼᱚ ᱱᱚᱝᱠᱟ ᱠᱟᱛᱮ ᱜᱮ ᱥᱚᱢᱵᱷᱚᱵ ᱦᱩᱭᱩᱜ ᱛᱟᱵᱚᱱᱟ᱾ ᱟᱫᱚ ᱚᱱᱟ ᱜᱚᱱᱚ ᱥᱚᱝᱜᱚᱴᱷᱚᱱ ᱨᱮᱱ ᱱᱚᱣᱟ ᱦᱚᱸᱠᱚ ᱵᱩᱡᱽ ᱛᱤᱭᱳᱜ ᱫᱟᱲᱮᱭᱟᱜᱼᱟ ᱡᱮ ᱱᱚᱣᱟ ᱫᱚ ᱥᱟᱹᱨᱤᱜᱮ ᱟᱵᱚ ᱩᱱᱠᱩ ᱢᱟᱨᱮ ᱦᱚᱲ ᱠᱟᱱᱟ ᱠᱚ᱾ ᱟᱨ ᱢᱟᱨᱮ ᱦᱚᱲ ᱴᱷᱮᱱ ᱜᱮ ᱱᱤᱛᱚᱜ ᱫᱚ ᱵᱮᱥᱤ ᱱᱚᱣᱟ ᱠᱚᱫᱚ ᱢᱮᱱᱟᱜᱼᱟ᱾ ᱜᱚᱱᱚᱴᱷᱚᱱ ᱵᱷᱟᱹᱜᱤ ᱠᱟᱛᱷᱟ ᱜᱮ, ᱟᱛᱳ ᱠᱚ ᱪᱟᱞᱟᱣ ᱛᱟᱵᱚᱱᱟ ᱥᱮ ᱟᱨᱚ ᱥᱚᱢᱟᱡᱽ ᱠᱚ ᱥᱩᱥᱟᱹᱨ ᱛᱟᱵᱚᱱᱟ᱾ ᱩᱱᱠᱩ ᱡᱟᱦᱟᱸᱭ ᱦᱚᱲ ᱠᱚᱣᱟᱜ ᱠᱟᱛᱷᱟ ᱵᱚᱱ ᱞᱟᱹᱭ ᱠᱮᱫᱟ, ᱟᱛᱳ ᱚᱲᱟᱜ ᱨᱮ ᱢᱮᱱᱟᱜ ᱠᱚ, ᱩᱱᱠᱩ ᱫᱚ ᱱᱚᱜᱼᱚ ᱱᱟ ᱜᱚᱱᱚᱴᱷᱚᱱ ᱥᱮ ᱥᱚᱝᱜᱚᱴᱷᱚᱱ ᱠᱚᱨᱮ ᱫᱚ ᱩᱱᱟᱹᱜ ᱥᱮᱞᱮᱫ ᱵᱟᱹᱱᱩᱜ ᱠᱚᱣᱟ᱾ ᱡᱟᱦᱟᱸᱭ ᱠᱚ ᱢᱮᱱᱟᱜ ᱠᱚᱫᱚ ᱩᱱᱠᱩ ᱫᱚ ᱱᱟᱥᱮ ᱱᱟᱥᱮ ᱚᱱᱠᱟ ᱵᱚᱱ ᱪᱤᱱᱛᱟᱹ ᱵᱷᱟᱵᱽᱱᱟᱭᱮᱫᱟ, ᱟᱵᱚᱨᱮᱱ ᱟᱛᱳ ᱚᱲᱟᱜ ᱠᱚᱨᱮᱱ ᱦᱚᱲ ᱜᱮ ᱩᱱᱠᱩ ᱠᱚ, ᱟᱫᱚ ᱩᱱᱠᱩ ᱟᱠᱚ ᱡᱟᱦᱟᱸ ᱞᱮᱠᱟ ᱠᱚ ᱫᱟᱲᱮᱭᱟᱜ ᱠᱟᱱᱟ ᱚᱱᱠᱟ ᱠᱚ, ᱩᱱᱠᱩᱣᱟᱜ ᱡᱩᱠᱛᱤ ᱯᱚᱨᱟᱢᱚᱨᱥᱚ ᱫᱚ ᱵᱟᱠᱚ ᱦᱟᱛᱟᱣ ᱮᱫᱟ᱾ ᱛᱟᱭ ᱩᱱᱠᱩ ᱫᱚ ᱵᱟᱵᱚᱱ ᱥᱮᱞᱮᱫ ᱫᱟᱲᱮᱭᱟᱠᱚ ᱠᱟᱱᱟ ᱚᱸᱰᱮ᱾ ᱱᱚᱜᱼᱚ ᱱᱚᱣᱟ ᱢᱤᱫᱴᱮᱱ ᱚᱸᱰᱮ ᱮᱴᱠᱮᱴᱚᱬᱮ ᱧᱮᱞᱚᱜᱚᱜ ᱠᱟᱱᱟ᱾ ᱦᱮᱸ, ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱮᱴᱠᱮᱴᱚᱬᱮ ᱱᱚᱝᱠᱟ ᱵᱚᱦᱩ ᱦᱚᱲ ᱦᱮᱱᱟᱜ ᱠᱚᱣᱟ᱾ ᱵᱚᱦᱩ ᱢᱮᱱᱟᱜ ᱠᱚᱣᱟ᱾ ᱵᱚᱦᱩ ᱢᱮᱱᱟᱜ ᱟᱠᱟᱫ ᱠᱚᱣᱟ, ᱟᱵᱚ ᱵᱚᱱ ᱧᱮᱞ ᱟᱠᱟᱫᱼᱟ, ᱱᱩᱠᱩ ᱴᱷᱮᱱ ᱟᱹᱰᱤ ᱡᱤᱱᱤᱥ ᱢᱮᱱᱟᱜᱼᱟ᱾ ᱟᱵᱚᱣᱟᱜ ᱥᱟᱥᱛᱚᱨ ᱠᱟᱛᱷᱟ ᱟᱹᱰᱤ ᱡᱳᱨ ᱦᱮᱱᱟᱜᱼᱟ᱾ ᱟᱵᱚᱣᱟᱜ ᱯᱟᱹᱨᱥᱤ ᱨᱮᱱᱟᱜ ᱚᱱᱟ ᱟᱹᱲᱟᱹ ᱡᱟᱦᱟᱸ, ᱚᱱᱟ ᱮᱠᱫᱚᱢ ᱚᱨᱤᱡᱤᱱᱟᱞ ᱩᱱᱠᱩ ᱴᱷᱮᱱ ᱢᱮᱱᱟᱜᱼᱟ, ᱢᱮᱱᱠᱷᱟᱱ ᱩᱱᱠᱩ ᱫᱚ ᱥᱩᱡᱳᱜᱽ ᱵᱟᱵᱚᱱ ᱮᱢ ᱫᱟᱲᱮᱭᱟᱠᱚ ᱵᱟᱵᱚᱱ ᱮᱢ ᱫᱟᱲᱮᱭᱟᱠᱚ ᱠᱟᱱᱟ᱾ ᱡᱷᱚᱛᱚ ᱨᱚᱠᱚᱢᱟᱜ ᱨᱮ᱾ ᱮᱱᱠᱷᱟᱱ ᱢᱚᱫᱚᱱ ᱢᱳᱦᱚᱱ ᱜᱚᱢᱠᱮ, ᱟᱢ ᱡᱮᱢ ᱞᱟᱹᱭᱮᱫᱼᱟ ᱡᱮ ᱟᱵᱚᱨᱮᱱ ᱡᱟᱦᱟᱸᱭ ᱜᱚᱱᱚᱴᱷᱚᱱ ᱠᱚᱨᱮ ᱡᱟᱦᱟᱸᱭ ᱱᱚᱣᱟ ᱠᱚ ᱵᱟᱵᱚᱫ ᱛᱮᱠᱚ ᱠᱟᱹᱢᱤᱭᱮᱫ ᱫᱚ, ᱩᱱᱠᱩ ᱦᱚᱸ ᱚᱱᱟ ᱴᱷᱟᱶ ᱨᱮ ᱡᱟᱦᱟᱸᱭ ᱟᱛᱳ ᱚᱲᱟᱜ ᱠᱚᱨᱮ ᱠᱚ ᱜᱤᱨᱟᱹᱵᱟᱹᱥᱤ ᱟᱠᱟᱱ, ᱚᱱᱠᱟ ᱞᱮᱠᱟᱱᱟᱜ ᱚᱞᱚᱜ ᱯᱟᱲᱦᱟᱣ ᱵᱟᱹᱱᱩᱜ ᱛᱟᱠᱚᱣᱟ, ᱢᱮᱱᱠᱷᱟᱱ ᱯᱟᱹᱨᱥᱤ ᱵᱟᱵᱚᱫ ᱛᱮ ᱥᱮᱫᱟᱭ ᱠᱷᱚᱱᱟᱜ ᱪᱟᱨᱪᱟ ᱢᱮᱱᱟᱜ ᱛᱟᱠᱚᱣᱟ, ᱟᱵᱚᱣᱟᱜ ᱥᱟᱥᱛᱚᱨ ᱵᱟᱵᱚᱫ ᱛᱮ, ᱟᱵᱚᱣᱟᱜ ᱵᱤᱱᱛᱤ ᱵᱟᱠᱷᱮᱬ ᱠᱚ ᱵᱟᱵᱚᱫ ᱛᱮ, ᱩᱱᱠᱩ ᱠᱚᱴᱷᱮᱱ ᱠᱷᱚᱱ ᱱᱚᱣᱟ ᱠᱚ ᱵᱟᱵᱚᱫ ᱛᱮ ᱵᱩᱫ ᱟᱹᱠᱤᱞ ᱦᱟᱛᱟᱣ ᱡᱚᱝ ᱥᱮ ᱩᱱᱠᱩ ᱴᱷᱮᱱ ᱠᱷᱚᱱ ᱱᱚᱣᱟ ᱠᱚ ᱪᱮᱢᱮᱫ ᱡᱚᱝ, ᱱᱚᱣᱟ ᱦᱚᱸ ᱞᱟᱹᱠᱛᱤ ᱢᱮᱱᱟᱜ ᱟᱠᱟᱫᱟ᱾ ᱢᱟᱱᱰᱤ ᱜᱚᱢᱠᱮ, ᱟᱵᱚ ᱱᱚᱣᱟ ᱜᱚᱱᱚᱴᱷᱚᱱ ᱠᱚᱨᱮᱱᱟᱜ ᱡᱚᱢᱮᱞᱟᱭ ᱠᱚᱨᱮ ᱟᱹᱰᱤ ᱟᱭᱢᱟ ᱦᱚᱲ ᱠᱚ ᱡᱟᱣᱨᱟᱜᱼᱟ, ᱟᱨ ᱵᱟᱝᱠᱷᱟᱱ ᱥᱳᱥᱟᱞ ᱢᱤᱰᱤᱭᱟ ᱠᱚᱨᱮ ᱡᱟᱦᱟᱸ ᱠᱚ ᱱᱤᱛᱚᱜ ᱧᱮᱞᱚᱜᱚᱜ ᱠᱟᱱ, ᱱᱤᱭᱟᱹ ᱠᱚᱦᱚᱸ ᱟᱹᱰᱤ ᱟᱭᱢᱟ ᱦᱚᱲ ᱠᱚ ᱧᱮᱞᱟᱠᱚ, ᱟᱸᱡᱚᱢᱟᱠᱚ᱾ ᱱᱚᱜᱼᱚ ᱱᱚᱝᱠᱟᱱ ᱴᱷᱟᱶ ᱠᱚᱨᱮ, ᱪᱟᱦᱮ ᱩᱱᱤ ᱫᱚ ᱢᱤᱫᱴᱮᱱ ᱥᱟᱫᱷᱟᱨᱚᱱ ᱦᱚᱲᱮ ᱦᱩᱭᱮᱱ ᱟᱨ ᱵᱟᱝᱠᱷᱟᱱ ᱜᱚᱱᱚᱴᱷᱚᱱ ᱨᱮᱱ ᱢᱟᱱᱚᱛᱟᱱ ᱦᱚᱲᱮ ᱦᱩᱭᱮᱱ, ᱡᱟᱦᱟᱸ ᱯᱟᱹᱨᱥᱤ ᱠᱚ ᱵᱮᱣᱦᱟᱨᱮᱫ, ᱡᱟᱦᱟᱸ ᱟᱹᱲᱟᱹ ᱠᱚ ᱵᱮᱣᱦᱟᱨᱮᱫ, ᱡᱟᱦᱟᱸ ᱨᱚᱲ ᱨᱮᱱᱟᱜ ᱥᱴᱟᱭᱤᱞ ᱠᱚ ᱵᱮᱣᱦᱟᱨᱮᱫ, ᱱᱚᱜᱼᱚ ᱱᱚᱣᱟ ᱫᱟᱨᱟᱭ ᱛᱮᱦᱚᱸ ᱢᱤᱫᱴᱮᱱ ᱫᱟᱹᱭᱠᱟᱹ ᱛᱮᱭᱟᱨ ᱜᱟᱱᱚᱜᱼᱟ ᱡᱮ ᱦᱳᱭ, ᱥᱟᱱᱛᱟᱲᱤ ᱯᱟᱹᱨᱥᱤ ᱨᱮᱱᱟᱜ ᱥᱴᱮᱱᱰᱟᱨᱰ ᱨᱩᱯ ᱫᱚ, ᱨᱚᱲ ᱨᱮᱱᱟᱜ ᱟᱹᱨᱤ ᱫᱚ ᱱᱚᱝᱠᱟ ᱦᱩᱭᱩᱜ ᱞᱟᱹᱠ ᱠᱟᱱᱟ᱾ ᱱᱚᱣᱟ ᱦᱚᱸ ᱠᱤ ᱥᱴᱮᱱᱰᱟᱨᱰᱟᱭᱤᱡᱽ ᱞᱟᱹᱜᱤᱫ ᱛᱮ ᱱᱟᱯᱟᱭ ᱦᱚᱨᱟᱛᱮ ᱨᱚᱲ ᱟᱨ ᱥᱚᱱᱚᱫᱚᱨ, ᱟᱥᱚᱠᱟᱭᱛᱮ ᱡᱚᱢᱮᱞᱟᱭ ᱠᱚᱨᱮ ᱱᱟᱯᱟᱭ ᱦᱚᱨᱟᱛᱮ ᱨᱚᱲ ᱟᱨ ᱥᱚᱱᱚᱫᱚᱨ ᱦᱚᱸ ᱢᱤᱫᱴᱮᱱ ᱯᱟᱱᱛᱷᱟ ᱦᱩᱭ ᱫᱟᱲᱮᱭᱟᱜᱼᱟ ᱥᱴᱮᱱᱰᱟᱨᱰᱟᱭᱤᱡᱽ ᱨᱮᱱᱟᱜ? ᱦᱩᱭ ᱫᱟᱲᱮᱭᱟᱜᱼᱟ᱾ ᱛᱚᱵᱮ ᱱᱚᱰᱮ ᱵᱚᱱ ᱧᱮᱞᱟ, ᱡᱟᱦᱟᱸᱭ ᱦᱚᱭᱛᱳ ᱚᱱᱟ ᱠᱚᱭ ᱵᱟᱲᱟᱭᱟᱭ, ᱠᱷᱟᱹᱴᱤ ᱥᱟᱱᱛᱟᱲᱤ ᱨᱚᱲ, ᱩᱱᱤ ᱫᱚ ᱱᱚᱰᱮ ᱫᱚ ᱛᱟᱠ ᱦᱚᱸ ᱵᱟᱭ ᱧᱟᱢ ᱮᱫᱟ, ᱵᱟᱠᱷᱟᱱ ᱵᱟᱵᱚᱱ ᱮᱢᱟᱭ ᱠᱟᱱᱟ ᱚᱱᱟ ᱨᱚᱲ ᱨᱮᱱᱟᱜ᱾ ᱚᱱᱮ ᱚᱸᱰᱮ ᱢᱤᱫᱴᱮᱱ ᱮᱴᱠᱮᱴᱚᱬᱮ ᱢᱮᱱᱟᱜᱼᱟ᱾ ᱟᱨ ᱡᱟᱦᱟᱸᱭ ᱠᱚ ᱱᱟᱥᱮ ᱱᱟᱥᱮ ᱚᱞᱚᱜ ᱯᱟᱲᱦᱟᱣ ᱠᱚ ᱥᱮᱬᱟ ᱟᱠᱟᱫ ᱛᱟᱵᱚᱱᱟ, ᱚᱞ ᱟᱠᱚᱞ ᱛᱮᱠᱚ ᱜᱮᱭᱟᱱ ᱟᱠᱟᱱ ᱛᱟᱵᱚᱱᱟ, ᱩᱱᱠᱩ ᱜᱮ ᱢᱟᱭᱤᱠ ᱵᱚᱱ ᱥᱟᱵ ᱜᱚᱫ ᱟᱠᱚ ᱠᱟᱱᱟ᱾ ᱟᱡ ᱡᱟᱦᱟᱸ ᱞᱮᱠᱟᱭ ᱨᱚᱲ ᱠᱮᱫᱟ, ᱨᱚᱲ ᱤᱫᱤ ᱠᱮᱫᱟᱭ᱾ ᱮᱱᱠᱷᱟᱱ ᱱᱚᱰᱮ ᱦᱚᱸ ᱡᱟᱦᱟᱸᱭ ᱠᱚ ᱨᱚᱲᱮᱫ ᱫᱚ, ᱩᱱᱠᱩ ᱱᱤᱪᱷᱚᱨᱟ ᱨᱚᱱᱚᱲ ᱟᱹᱨᱤ ᱢᱟᱱᱟᱣ ᱵᱟᱛᱟᱣ ᱠᱟᱛᱮ ᱨᱚᱲᱚᱜ ᱢᱟ, ᱱᱚᱣᱟ ᱞᱟᱹᱠᱛᱤ ᱠᱟᱱ ᱛᱟᱠᱚᱣᱟ᱾ ᱮᱠᱫᱚᱢ, ᱚᱱᱟ ᱞᱟᱹᱠᱛᱤ ᱢᱮᱱᱟᱜ ᱛᱚ᱾ ᱟᱢ ᱨᱚᱱᱚᱲ ᱟᱹᱨᱤ ᱵᱟᱢ ᱤᱭᱟᱹ ᱞᱮᱠᱷᱟᱱ ᱫᱚ ᱥᱟᱱᱛᱟᱲᱤ ᱨᱚᱲ ᱫᱚ ᱵᱮᱲᱡᱟᱜᱚᱜ ᱜᱮᱭᱟ᱾ ᱨᱚᱱᱚᱲ ᱟᱹᱨᱤ ᱛᱚ ᱮᱠᱫᱚᱢ ᱞᱟᱹᱠᱛᱤ ᱠᱟᱱ ᱜᱮᱭᱟ, ᱠᱟᱨᱚᱱ ᱚᱱᱟ ᱠᱚᱫᱚ ᱵᱟᱝ ᱦᱩᱭᱩᱜ ᱠᱟᱱᱟ᱾ ᱚᱱᱮ ᱮᱱᱟᱝ ᱨᱮ ᱪᱮᱫ ᱠᱟᱛᱷᱟᱧ ᱢᱮᱱ ᱞᱮᱠᱟ, ᱚᱱᱟ ᱫᱷᱤᱨᱤ ᱫᱚ ᱫᱟᱜ ᱛᱮᱦᱚᱸ ᱵᱟᱭ ᱞᱚᱦᱚᱫ ᱞᱮᱱᱟ᱾ ᱵᱟᱭ ᱞᱚᱦᱚᱫ ᱞᱮᱱᱟ ᱢᱟᱱᱮ ᱢᱤᱫᱴᱮᱱ ᱡᱤᱣᱤᱭᱟᱱ ᱦᱚᱲ ᱚᱸᱰᱮ᱾ ᱟᱫᱚ ᱱᱚᱜᱼᱚ ᱱᱚᱣᱟ ᱫᱚ ᱴᱷᱤᱠ ᱫᱚ ᱵᱟᱝ ᱠᱟᱱᱟ ᱥᱮ? ᱢᱮᱱᱠᱷᱟᱱ ᱢᱤᱫᱴᱮᱱ ᱥᱟᱶᱦᱮᱫᱤᱭᱟᱹ, ᱢᱤᱫᱴᱮᱱ ᱚᱱᱚᱞᱤᱭᱟᱹ, ᱟᱨ ᱵᱟᱝᱠᱷᱟᱱ ᱢᱤᱫᱴᱮᱱ ᱨᱟᱡᱽᱟᱹᱨᱤ ᱡᱟᱦᱟᱸᱭ ᱱᱮᱛᱟ ᱠᱟᱱᱮ, ᱟᱨ ᱵᱟᱝᱠᱷᱟᱱ ᱢᱤᱫᱴᱮᱱ ᱥᱚᱢᱟᱡᱽ ᱥᱩᱥᱟᱹᱨᱤᱭᱟᱹ ᱡᱟᱦᱟᱸᱭ ᱠᱟᱱᱟᱭ, ᱩᱱᱤᱭᱟᱜ ᱛᱚ ᱱᱚᱣᱟ ᱟᱸᱜᱤᱵᱷᱟᱨ ᱠᱟᱱ ᱛᱟᱭᱟ ᱡᱮ ᱟᱡ ᱡᱟᱦᱟᱸᱛᱮ ᱢᱤᱫᱴᱮᱱ ᱵᱷᱟᱥᱚᱱ ᱛᱟᱞᱟᱛᱮ ᱦᱚᱲᱮ ᱩᱫᱽᱜᱟᱹᱣᱮᱫ ᱠᱚ, ᱩᱱᱤ ᱡᱟᱦᱟᱸᱭ ᱦᱟᱡᱟᱨ ᱦᱟᱡᱟᱨ ᱦᱚᱲ ᱠᱚ ᱯᱷᱚᱞᱳᱭᱮ ᱠᱟᱱ, ᱩᱱᱤ ᱫᱚ ᱱᱤᱪᱷᱚᱨᱟ ᱴᱷᱟᱢ ᱴᱷᱟᱢ ᱨᱚᱱᱚᱲ ᱵᱟᱹᱡᱟᱹᱭ ᱫᱚᱦᱚ ᱠᱟᱛᱮ, ᱥᱟᱱᱛᱟᱲᱤ ᱨᱮᱱᱟᱜ ᱢᱟᱹᱱ ᱵᱟᱹᱡᱟᱹᱭ ᱫᱚᱦᱚ ᱠᱟᱛᱮ ᱨᱚᱲ ᱢᱟ ᱥᱟᱱᱛᱟᱲᱤ᱾ ᱱᱚᱣᱟ ᱛᱚ ᱟᱸᱥ ᱜᱟᱱᱚᱜᱼᱟ, ᱵᱟᱥᱠᱮ ᱜᱚᱢᱠᱮ? ᱱᱚᱣᱟ ᱫᱚ ᱟᱸᱥ ᱜᱟᱱᱚᱜᱼᱟ, ᱚᱛᱤ ᱚᱵᱚᱥᱥᱳᱭ ᱱᱚᱣᱟ ᱫᱚ ᱜᱟᱱᱚᱜᱼᱟ᱾ ᱱᱚᱣᱟ ᱛᱚ ᱟᱵᱚᱣᱟᱜ ᱫᱟᱹᱵᱤ ᱦᱚᱸ ᱦᱩᱭ ᱫᱟᱲᱮᱭᱟᱜᱼᱟ᱾ ᱫᱟᱹᱵᱤ ᱠᱟᱱᱟ᱾ ᱟᱫᱚ ᱡᱮᱢᱚᱱ ᱨᱚᱲ ᱨᱚᱲ ᱛᱮ ᱱᱤᱛᱚᱜ ᱫᱚ ᱠᱷᱟᱹᱴᱤ ᱥᱟᱱᱛᱟᱲ ᱨᱚᱲ ᱫᱚ ᱟᱵᱚ ᱢᱩᱫᱽ ᱨᱮᱫᱚ ᱚᱠᱚᱭ ᱴᱷᱮᱱ ᱦᱚᱸ ᱵᱟᱹᱱᱩᱜᱼᱟ᱾ ᱡᱟᱦᱟᱸ ᱥᱟᱱᱛᱟᱲᱤ ᱨᱚᱲᱮᱫ ᱨᱮᱦᱚᱸᱭ, ᱚᱱᱟ ᱨᱮᱱᱟᱜ ᱟᱹᱲᱟᱹ ᱠᱚᱫᱚ ᱧᱮᱞ ᱢᱮ, ᱯᱨᱚᱛᱛᱮᱠᱴᱤ ᱤᱭᱟᱹ ᱨᱮᱜᱮ ᱢᱤᱫ ᱵᱟᱨ ᱫᱚ ᱵᱚᱞᱚ ᱟᱠᱟᱱᱟ᱾ ᱠᱷᱟᱹᱴᱤ ᱥᱟᱱᱛᱟᱲ ᱨᱚᱲ ᱫᱚ ᱵᱟᱵᱚᱱ ᱧᱟᱢᱟ᱾ ᱟᱫᱚ ᱱᱚᱣᱟ ᱡᱚᱠᱷᱚᱱᱮ ᱨᱚᱲᱟ, ᱢᱤᱫᱴᱟᱝ ᱢᱟᱨᱡᱤᱛᱚ ᱵᱷᱟᱥᱟ ᱦᱩᱭᱩᱜ ᱢᱟ, ᱡᱟᱦᱟᱸ ᱫᱚ ᱥᱴᱮᱱᱰᱟᱨᱰ ᱠᱟᱛᱷᱟ ᱵᱚᱱ ᱞᱟᱹᱭᱫᱟ, ᱚᱱᱟ ᱵᱷᱤᱛᱨᱤ ᱨᱮ ᱟᱵᱚᱣᱟᱜ ᱡᱮ ᱨᱚᱱᱚᱲ ᱟᱹᱨᱤ ᱠᱚ ᱛᱟᱦᱮᱱ ᱢᱟ, ᱮᱵᱚᱝ ᱚᱱᱟ ᱨᱮᱱᱟᱜ ᱢᱮᱱᱮᱛ ᱡᱟᱦᱟᱸ ᱟᱢ ᱛᱮ ᱨᱚᱲᱟ, ᱥᱟᱱᱟᱢ ᱦᱚᱲ ᱠᱚ ᱵᱩᱡᱽ ᱫᱟᱲᱮᱭᱟᱜ ᱢᱟ ᱟᱨ ᱠᱚ ᱜᱨᱚᱦᱚᱱ ᱫᱟᱲᱮᱭᱟᱜ ᱢᱟ᱾ ᱛᱚᱵᱮᱭᱮᱱᱟ ᱩᱱᱤ ᱫᱚ ᱢᱤᱫᱴᱟᱝ ᱥᱟᱹᱨᱤ ᱩᱛᱟᱹᱨ ᱱᱮᱛᱟ ᱠᱟᱱᱟᱭ ᱥᱮ ᱟᱵᱚ ᱥᱚᱝᱜᱚᱴᱷᱚᱱ ᱨᱮᱱ ᱢᱟᱲᱛᱮ ᱠᱟᱱᱟᱭ᱾ ᱩᱱᱠᱩᱣᱟᱜ ᱦᱚᱸ ᱱᱚᱣᱟ ᱫᱟᱭᱤᱛᱛᱚ ᱫᱚ ᱠᱤᱱᱛᱩ ᱵᱟᱠᱚ ᱩᱭᱦᱟᱹᱨᱮᱫ ᱛᱟᱵᱚᱱᱟ᱾ ᱟᱵᱚᱣᱟᱜ ᱱᱚᱜᱼᱚᱭ ᱡᱮ ᱢᱤᱴᱤᱝ ᱢᱤᱪᱷᱤᱞ ᱠᱚᱨᱮ ᱱᱮᱛᱟ ᱠᱚ ᱢᱤᱫᱴᱟᱝ ᱟᱹᱣᱲᱟᱹ ᱜᱮ ᱨᱚᱲ ᱜᱚᱫ ᱠᱟᱜ ᱠᱟᱱᱟ, ᱟᱱᱯᱟᱨᱞᱟᱢᱮᱱᱴᱟᱨᱤ ᱣᱟᱨᱰ ᱠᱚᱦᱚᱸ ᱠᱤᱪᱷᱩ ᱵᱟᱹᱭᱥᱟᱹᱜ ᱠᱟᱱᱟ ᱱᱟᱝ, ᱦᱮᱸ, ᱢᱟᱱᱮ ᱡᱟᱦᱟᱸ ᱫᱚ ᱞᱟᱹᱭ ᱵᱟᱝ ᱜᱟᱱᱚᱜᱼᱟ ᱚᱱᱠᱟᱱᱟᱜ᱾ ᱤᱧ ᱠᱮᱪᱮᱫ ᱮᱫ ᱢᱮᱭᱟ᱾ ᱦᱮᱸ᱾ ᱜᱚᱱᱚ ᱥᱚᱝᱜᱚᱴᱷᱚᱱ ᱫᱟᱨᱟᱭ ᱛᱮ ᱡᱮ ᱱᱚᱜᱼᱚ ᱱᱟ ᱠᱚᱵᱚᱱ ᱥᱚᱡᱷᱮ ᱩᱛᱟᱹᱨᱟ, ᱫᱟᱲᱮᱭᱟᱜ ᱠᱷᱟᱱ ᱢᱟᱛᱚ ᱵᱷᱟᱜᱮ, ᱛᱚ ᱤᱧᱟᱹᱜ ᱫᱚ ᱚᱸᱰᱮ ᱢᱟ ᱦᱤᱫᱤᱡ ᱢᱮᱱᱟᱜ ᱛᱤᱧᱟᱹ᱾ ᱩᱱᱠᱩ ᱫᱚ ᱛᱤ ᱛᱷᱟᱭᱚ ᱞᱟᱹᱜᱤᱫ ᱚᱸᱰᱮ ᱡᱟᱦᱟᱸᱭ ᱠᱚ ᱨᱚᱲ ᱫᱚ, ᱚᱱᱟ ᱦᱚᱲ ᱡᱟᱛᱮ ᱠᱚ ᱠᱩᱥᱤᱜ ᱢᱟ, ᱚᱠᱟᱴᱟᱜ ᱨᱚᱲ ᱛᱮᱠᱚ ᱠᱩᱥᱤᱭᱟᱜᱼᱟ, ᱚᱱᱠᱟᱱ ᱥᱚᱵᱫᱚ ᱠᱚ ᱵᱮᱣᱦᱟᱨ ᱮᱫᱟ᱾ ᱟᱫᱚ ᱰᱷᱮᱨ ᱛᱮᱫ ᱫᱚ ᱱᱚᱝᱠᱟᱱ ᱥᱚᱵᱫᱚ, ᱡᱟᱦᱟᱸ ᱫᱚ ᱟᱵᱚ ᱵᱮᱠᱚᱨᱚᱱ ᱠᱚᱨᱮᱱᱟᱜ ᱠᱟᱛᱷᱟ ᱠᱚᱵᱚᱱ ᱢᱮᱱ ᱮᱫᱟ, ᱨᱚᱱᱚᱲ ᱟᱹᱨᱤ ᱞᱮᱠᱟ ᱛᱮᱫᱚ, ᱚᱱᱟ ᱫᱚ ᱱᱚᱝᱠᱟ ᱚᱞᱚᱜ ᱯᱟᱲᱦᱟᱣ ᱦᱚᱲ, ᱠᱚᱞᱮᱡᱽ ᱠᱚᱨᱮᱱ ᱥᱤᱠᱠᱷᱚᱠ ᱠᱚ, ᱯᱨᱚᱯᱷᱮᱥᱚᱨ ᱠᱚ, ᱡᱟᱦᱟᱸᱭ ᱠᱚᱫᱚ ᱱᱚᱣᱟ ᱨᱮ ᱵᱤᱥᱮᱥᱚᱜᱽᱜᱚ ᱢᱮᱱᱟᱜ ᱠᱚᱣᱟ, ᱩᱱᱠᱩ ᱟᱛᱮᱫ ᱜᱮ ᱰᱷᱮᱨ ᱫᱚ ᱦᱩᱭ ᱫᱟᱲᱮᱭᱟᱜ ᱠᱮᱭᱟ᱾ ᱩᱱᱠᱩ ᱫᱚᱵᱚᱱ ᱥᱮᱞᱮᱫ ᱠᱚᱜᱮᱭᱟ, ᱴᱷᱤᱠ ᱜᱮᱭᱟ, ᱚᱱᱟ ᱦᱚᱸ ᱩᱱᱠᱩᱣᱟᱜ ᱦᱚᱸ ᱤᱭᱟᱹ ᱜᱮᱭᱟ, ᱵᱟᱵᱚᱱ ᱟᱸᱰᱮᱞ ᱠᱚᱣᱟ᱾ ᱛᱚ ᱱᱩᱜᱼᱩ ᱱᱩᱠᱩ ᱦᱚᱲ ᱱᱚᱜᱼᱚ ᱱᱚᱝᱠᱟ ᱦᱟᱸᱰᱮ ᱱᱟᱰᱮ ᱢᱤᱴᱤᱝ ᱦᱩᱭᱩᱜ, ᱢᱤᱪᱷᱤᱞ ᱦᱩᱭᱩᱜ, ᱥᱮᱢᱤᱱᱟᱨ ᱦᱩᱭᱩᱜ, ᱵᱟᱭᱥᱤ ᱦᱩᱭᱩᱜ, ᱚᱸᱰᱮ ᱠᱷᱚᱱ ᱱᱩᱠᱩ ᱡᱩᱫᱤ ᱢᱤᱫᱴᱮᱱ ᱚᱱᱮ ᱡᱟᱦᱟᱸ ᱴᱟᱨᱢᱤᱱᱳᱞᱚᱡᱤ, ᱯᱚᱨᱤᱵᱷᱟᱥᱟ ᱞᱮᱠᱟᱛᱮ ᱚᱱᱟ ᱥᱚᱵᱫᱚ ᱥᱮ ᱟᱹᱲᱟᱹ ᱠᱚᱵᱚᱱ ᱟᱲᱟᱜ ᱟᱠᱚ ᱠᱮ, ᱛᱟᱦᱞᱮ ᱱᱚᱜᱼᱚ ᱱᱚᱝᱠᱟ ᱠᱚ ᱨᱚᱲ ᱮᱫᱟ᱾ ᱟᱵᱚᱣᱟᱜ ᱫᱚ ᱥᱮᱱᱥᱟᱨ ᱵᱟᱹᱱᱩᱜᱼᱟ ᱛᱚ ᱪᱮᱫ ᱦᱚᱸ, ᱡᱟᱦᱟᱸᱭ ᱜᱮ ᱨᱚᱲ ᱜᱤᱰᱤ ᱠᱟᱫᱟᱭ, ᱟᱹᱣᱦᱟᱹ ᱜᱮ, ᱜᱟᱱᱚᱜ ᱠᱟᱱ ᱟᱨ ᱵᱟᱝ ᱜᱟᱱᱚᱜ ᱠᱟᱱ᱾ ᱢᱟᱱᱰᱤ ᱜᱚᱢᱠᱮ, ᱟᱵᱚ ᱨᱚᱲ ᱵᱮᱲᱟ ᱨᱮᱦᱚᱸ ᱥᱴᱮᱡᱽ ᱠᱷᱚᱱ ᱟᱨ ᱵᱟᱝᱠᱷᱟᱱ ᱢᱤᱰᱤᱭᱟ ᱠᱷᱚᱱ ᱢᱤᱫᱴᱮᱱ ᱫᱟᱹᱭᱠᱟᱹ ᱵᱚᱱ ᱵᱮᱱᱟᱣ ᱫᱟᱲᱮᱭᱟᱜ ᱜᱮᱭᱟ᱾ ᱦᱮᱸ, ᱵᱮᱱᱟᱣ ᱫᱟᱲᱮᱭᱟᱜᱼᱟ ᱵᱚᱱ᱾ ᱟᱫᱚ ᱟᱵᱚᱣᱟᱜ ᱨᱚᱲ ᱨᱮᱱᱟᱜ ᱡᱟᱦᱟᱸ ᱥᱮᱫᱟᱭ ᱡᱟᱦᱟᱸ ᱨᱚᱲ ᱨᱮᱱᱟᱜ ᱟᱹᱨᱤ, ᱡᱟᱦᱟᱸ ᱟᱹᱨᱤ ᱨᱮᱱᱟᱜ ᱠᱟᱛᱷᱟᱧ ᱞᱟᱹᱭᱮᱫ ᱛᱟᱦᱮᱸᱫ, ᱨᱚᱱᱚᱲ ᱢᱟ ᱢᱮᱱᱟᱜ ᱜᱮ, ᱤᱱᱟᱹ ᱥᱟᱶᱛᱮ ᱟᱹᱨᱤ ᱨᱮᱱᱟᱜ ᱠᱟᱛᱷᱟ ᱦᱚᱸ ᱢᱮᱱᱟᱜᱼᱟ᱾ ᱥᱟᱱᱛᱟᱲᱤ ᱨᱚᱲ ᱨᱮᱱᱟᱜ ᱢᱤᱫᱴᱮᱱ ᱟᱹᱨᱤ ᱢᱮᱱᱟᱜᱼᱟ, ᱥᱟᱹᱜᱟᱹᱭ ᱞᱮᱠᱟᱛᱮ ᱨᱚᱲ ᱨᱮᱱᱟᱜ ᱟᱹᱨᱤ᱾ ᱱᱚᱜᱼᱚ ᱱᱚᱣᱟ ᱠᱚ ᱱᱮᱛᱟᱨ ᱵᱟᱝ ᱵᱮᱣᱦᱟᱨ ᱛᱮ, ᱵᱟᱝ ᱵᱮᱣᱦᱟᱨ ᱠᱟᱛᱮ ᱟᱨ ᱵᱟᱠᱷᱟᱱ ᱵᱮᱨᱡᱟᱜ ᱥᱟᱺᱦᱤᱡ ᱵᱮᱣᱦᱟᱨ ᱛᱮ ᱟᱵᱚ ᱞᱮᱝᱜᱩᱭᱮᱡᱽ ᱨᱮᱱᱟᱜ, ᱯᱟᱹᱨᱥᱤ ᱨᱮᱱᱟᱜ ᱡᱟᱦᱟᱸ ᱵᱷᱤᱱᱟᱹ ᱛᱮ ᱡᱟᱦᱟᱸ ᱩᱯᱨᱩᱢ ᱛᱟᱦᱮᱸ ᱠᱟᱱ, ᱵᱷᱤᱱᱟᱹ ᱛᱮ ᱡᱟᱦᱟᱸ ᱵᱷᱮᱱᱮᱜᱟᱨ ᱛᱟᱦᱮᱸ ᱠᱟᱱ, ᱱᱚᱣᱟ ᱢᱩᱥᱠᱤᱞ ᱨᱮ ᱯᱟᱲᱟᱣ ᱜᱚᱫᱚᱜ ᱠᱟᱱᱟ᱾ ᱪᱮᱫ ᱞᱮᱠᱟ ᱢᱚᱱᱮᱭᱮᱫᱟ? ᱮᱠᱫᱚᱢ ᱢᱩᱥᱠᱤᱞ ᱛᱚ ᱦᱩᱭᱩᱜ ᱠᱟᱱ ᱜᱮᱭᱟ᱾ ᱟᱭᱢᱟ ᱨᱚᱲ ᱜᱮ, ᱡᱮᱢᱚᱱ ᱠᱟᱛᱷᱟ ᱟᱨ ᱵᱮᱞᱟ ᱠᱟᱛᱷᱟ ᱜᱤᱧ ᱢᱮᱱᱫᱟ, ᱟᱵᱚ ᱡᱷᱟᱲᱠᱷᱚᱸᱰ ᱨᱮᱱ ᱦᱚᱲ ᱠᱟᱛᱷᱟ ᱠᱟᱛᱷᱟ ᱛᱮ, ᱞᱮᱠᱤᱱ ᱛᱷᱚᱲᱟ ᱢᱟᱱ ᱞᱤᱭᱟ ᱩᱱᱤ ᱫᱚ ᱵᱟᱭ ᱪᱟᱞᱟᱜ ᱠᱟᱱᱟ᱾ ᱱᱚᱣᱟ ᱫᱚ ᱟᱹᱲᱟᱹ ᱠᱚᱨᱮᱱᱟᱜ ᱠᱟᱛᱷᱟᱢ ᱞᱟᱹᱭ ᱮᱫᱟ᱾ ᱤᱧ ᱫᱚ ᱟᱹᱲᱟᱹ ᱨᱮᱱᱟᱜ ᱫᱚ ᱵᱟᱹᱧ ᱞᱟᱹᱭ ᱮᱫᱟ᱾ ᱤᱧ ᱫᱚ ᱢᱮᱱᱫᱟ ᱥᱟᱱᱛᱟᱲᱤ ᱨᱚᱲ ᱨᱮᱱᱟᱜ ᱟᱹᱨᱤ, ᱢᱮᱱᱢᱟ ᱥᱟᱹᱜᱟᱹᱭ ᱥᱟᱹᱜᱟᱹᱭ ᱞᱮᱠᱟᱛᱮ᱾ ᱱᱚᱣᱟ ᱫᱚ ᱮᱴᱟᱜ ᱯᱟᱹᱨᱥᱤ ᱨᱮᱛᱚ ᱵᱟᱹᱱᱩᱜ ᱟᱠᱟᱫᱟ ᱥᱮ? ᱟᱫᱚ ᱱᱚᱣᱟ ᱦᱚᱸ ᱵᱟᱝ ᱪᱟᱨᱪᱟ ᱠᱷᱟᱹᱛᱤᱨ ᱛᱮ ᱟᱨ ᱵᱟᱝᱠᱷᱟᱱ ᱵᱷᱤᱱᱟᱹ ᱞᱮᱠᱟᱛᱮ ᱵᱚᱱ ᱪᱟᱨᱪᱟᱭᱮᱫ ᱛᱮ ᱢᱩᱥᱠᱤᱞ ᱨᱮᱵᱚᱱ ᱯᱟᱲᱟᱜ ᱠᱟᱱᱟ᱾ ᱦᱮᱸ, ᱮᱠᱫᱚᱢ, ᱮᱠᱫᱚᱢ᱾ ᱚᱱᱟ ᱥᱟᱹᱜᱟᱹᱭ ᱨᱮᱱᱟᱜ ᱡᱟᱦᱟᱸ ᱟᱹᱨᱤ ᱵᱚᱱ ᱢᱮᱱᱮᱫ ᱫᱚ, ᱟᱹᱨᱤ ᱦᱚᱸᱛᱚ ᱥᱮᱫᱟᱭ ᱫᱚ, ᱥᱮᱫᱟᱭ ᱠᱷᱚᱱ ᱜᱮᱛᱚ ᱢᱮᱱᱟᱜ ᱜᱮᱛᱟᱵᱚᱱᱟ ᱟᱹᱨᱤ ᱫᱚ᱾ ᱢᱮᱱᱠᱷᱟᱱ ᱥᱮᱫᱟᱭ ᱠᱷᱚᱱ ᱱᱤᱛᱚᱜ ᱟᱨᱚ ᱵᱚᱱ ᱱᱟᱣᱟ ᱤᱫᱤᱭᱮᱫᱟ᱾ ᱟᱫᱚ ᱱᱚᱜᱼᱚᱭ ᱡᱮᱵᱚᱱ ᱱᱟᱣᱟ ᱤᱫᱤᱭᱮᱫ ᱫᱚ, ᱱᱚᱣᱟ ᱫᱚ ᱥᱴᱮᱱᱰᱟᱨᱰᱟᱭᱤᱡᱽᱰ ᱯᱷᱚᱨᱢ ᱨᱮ ᱟᱹᱜᱩᱭ ᱞᱟᱹᱜᱤᱫ ᱱᱚᱣᱟ ᱫᱚ ᱟᱵᱚ ᱞᱟᱹᱜᱤᱫ ᱛᱮ ᱢᱩᱦᱤᱢᱟᱱᱟᱜ ᱠᱟᱱᱟ, ᱵᱤᱯᱚᱫᱟᱱᱟᱜ ᱠᱟᱱᱟ, ᱥᱮ ᱟᱵᱚᱣᱟᱜ ᱫᱚ ᱥᱮᱫᱟᱭ ᱨᱮᱱᱟᱜ ᱡᱟᱦᱟᱸ ᱠᱟᱱᱟ ᱚᱱᱟ ᱵᱟᱹᱡᱟᱹᱭ ᱛᱮᱜᱮ ᱫᱚᱦᱚ ᱠᱟᱱᱟ? ᱱᱚᱣᱟ ᱫᱚ ᱤᱧᱟᱹᱜ ᱵᱮᱠᱛᱤᱜᱚᱛᱚ ᱢᱚᱛ ᱛᱤᱧ ᱞᱟᱹᱭᱫᱟ᱾ ᱟᱨᱚ ᱵᱟᱥᱠᱮ ᱥᱟᱦᱮᱵ ᱪᱮᱫ ᱮ ᱞᱟᱹᱭᱟ ᱥᱮ ᱟᱨᱚ ᱮᱴᱟᱜ ᱠᱚ ᱡᱟᱦᱟᱸ ᱜᱮᱠᱚ ᱜᱚᱴᱟᱭ ᱛᱟᱵᱚᱱᱟ, ᱱᱚᱝᱠᱟ ᱡᱩᱫᱤ ᱟᱱᱛᱷᱟᱵᱲᱤ ᱚᱱᱠᱟ ᱟᱹᱨᱤ ᱵᱚᱱ ᱵᱮᱱᱟᱣᱟ, ᱛᱟᱦᱞᱮ ᱚᱱᱟ ᱛᱮᱫᱚ ᱟᱵᱚ ᱥᱚᱢᱟᱡᱽ ᱨᱮᱱᱟᱜ ᱢᱩᱦᱤᱢ ᱫᱚᱥᱟ ᱜᱮ ᱯᱟᱲᱟᱜ ᱠᱟᱱᱟ᱾ ᱢᱟᱱᱮ ᱡᱟᱦᱟᱸ ᱨᱮᱱᱟᱜ ᱫᱚ ᱚᱱᱟ ᱨᱚᱲ ᱨᱮᱱᱟᱜ ᱡᱩᱠᱛᱤᱠᱚᱛᱟ ᱜᱮ ᱵᱟᱹᱱᱩᱜᱼᱟ᱾ ᱟᱫᱚ ᱱᱚᱝᱠᱟ ᱡᱩᱫᱤ ᱵᱚᱱ ᱢᱮᱱ ᱤᱫᱤᱭᱟ, ᱛᱟᱦᱞᱮ ᱠᱷᱟᱱ ᱢᱩᱦᱤᱢ ᱫᱚᱥᱟ ᱨᱮ ᱟᱵᱚᱣᱟᱜ ᱥᱟᱱᱛᱟᱲᱤ ᱯᱟᱹᱨᱥᱤ ᱫᱚ ᱧᱩᱨᱦᱟᱹᱜ ᱛᱮ ᱢᱚᱴᱷᱮ ᱢᱟᱹᱨᱤᱭᱟᱹᱜᱼᱟ᱾ ᱚᱱᱟ ᱞᱮᱠᱟᱛᱮ ᱟᱹᱨᱤ ᱞᱮᱠᱟ ᱛᱮᱜᱮ ᱨᱚᱲ ᱫᱚ ᱴᱷᱤᱠ ᱛᱟᱵᱚᱱᱟ, ᱡᱟᱦᱟᱸ ᱵᱟᱝ ᱠᱟᱱᱟ ᱚᱱᱠᱟᱱᱟᱜ ᱟᱹᱨᱤ ᱫᱚ ᱪᱮᱫᱟᱜ ᱱᱚᱰᱮ ᱫᱚᱵᱚᱱ ᱟᱹᱜᱩᱭ ᱞᱟᱹᱜᱤᱫᱚᱜᱼᱟ? ᱟᱨ ᱡᱩᱫᱤ ᱵᱟᱹᱱᱩᱜ ᱜᱮ ᱠᱷᱟᱱ, ᱡᱟᱦᱟᱸᱴᱟᱜ ᱛᱮ ᱡᱚᱛᱚ ᱦᱚᱲ ᱠᱚ ᱵᱩᱡᱽ ᱛᱟᱵᱚᱱᱟ, ᱡᱮᱢᱚᱱ ᱟᱹᱲᱟᱹ ᱨᱮᱱᱟᱜ ᱠᱟᱛᱷᱟ ᱜᱮ ᱡᱩᱫᱤᱧ ᱢᱮᱱᱟ, ᱱᱚᱜᱼᱚ ᱱᱚᱣᱟ ᱫᱚ ᱴᱮᱵᱤᱞ ᱥᱮ ᱪᱮᱭᱟᱨ ᱨᱮᱵᱚᱱ ᱫᱩᱲᱩᱵ ᱠᱟᱱᱟ, ᱟᱫᱚ ᱱᱚᱣᱟ ᱨᱮᱱᱟᱜ ᱫᱚ ᱥᱟᱱᱛᱟᱲᱤ ᱫᱚ ᱪᱮᱫ ᱮᱢ ᱠᱚᱨᱟᱣᱟ? ᱚᱱᱟ ᱫᱚ ᱚᱱᱟ ᱜᱮ ᱦᱟᱛᱟᱣ ᱞᱮᱠᱷᱟᱱ ᱫᱚ ᱪᱤᱠᱟᱹᱜ ᱛᱮ? ᱪᱮᱫ ᱚᱥᱩᱵᱤᱫᱷᱟ ᱢᱮᱱᱟᱜᱼᱟ? ᱵᱟᱝᱞᱟ ᱨᱮᱦᱚᱸ ᱛᱚ ᱚᱱᱠᱟ ᱜᱮ ᱦᱩᱭ ᱠᱟᱱᱟ᱾ ᱟᱹᱨᱤ ᱵᱤᱫᱟᱹᱞ ᱦᱚᱸ ᱡᱟᱦᱟᱸ ᱫᱚ ᱮᱱᱟᱝ ᱠᱷᱚᱱ ᱢᱮᱱᱟᱜᱼᱟ, ᱚᱱᱟ ᱟᱹᱨᱤ ᱜᱮ ᱫᱚᱦᱚ ᱞᱮᱠᱷᱟᱱ ᱜᱟᱱᱚᱜᱼᱟ᱾ ᱟᱨ ᱯᱟᱥᱮᱡ ᱟᱢ ᱫᱚ ᱵᱟᱢ ᱠᱷᱩᱞᱟᱹᱥᱟ, ᱵᱟᱢ ᱠᱩᱞᱤ ᱩᱛᱟᱹᱨᱤᱧ ᱠᱟᱱᱟ᱾ ᱟᱹᱨᱤ ᱛᱚ ᱟᱵᱚᱣᱟᱜ ᱫᱚ ᱟᱭᱢᱟ ᱞᱮᱠᱟ ᱢᱮᱱᱟᱜᱼᱟ, ᱨᱚᱲ ᱨᱮᱱᱟᱜ ᱟᱹᱨᱤ ᱦᱮᱱᱟᱜᱼᱟ᱾ ᱦᱳᱭ, ᱦᱳᱭ᱾ ᱢᱟᱱᱮ ᱤᱧᱟᱹᱜ ᱫᱚ ᱚᱸᱰᱮ ᱫᱚ ᱥᱚᱡᱷᱮ ᱥᱚᱡᱷᱮ ᱠᱟᱛᱷᱟ, ᱡᱟᱦᱟᱸ ᱥᱮᱫᱟᱭ ᱠᱷᱚᱱ ᱢᱮᱱᱟᱜᱼᱟ, ᱵᱚᱪᱚᱱ ᱠᱚᱨᱮᱱᱟᱜ ᱠᱟᱛᱷᱟ ᱥᱮ ᱟᱹᱨᱤ ᱠᱚᱨᱮᱱᱟᱜ ᱠᱟᱛᱷᱟ, ᱱᱮᱛᱟᱨ ᱟᱨ ᱵᱟᱠᱷᱟᱱ ᱥᱟᱹᱜᱟᱹᱭ ᱱᱟᱹᱯᱤᱛ ᱡᱟᱦᱟᱸ ᱨᱚᱲ ᱥᱟᱹᱜᱟᱹᱭ ᱱᱟᱹᱯᱤᱛ ᱡᱟᱦᱟᱸ ᱨᱚᱲ, ᱚᱠᱟ ᱴᱷᱮᱱ ᱫᱚ ᱵᱮᱱ ᱦᱩᱭᱩᱜᱼᱟ, ᱚᱠᱟ ᱴᱷᱮᱱ ᱫᱚ ᱵᱤᱱ ᱦᱩᱭᱩᱜᱼᱟ, ᱟᱨ ᱚᱠᱟ ᱴᱷᱮᱱ ᱫᱚ ᱱᱚᱣᱟ ᱜᱮᱛᱚᱢ ᱠᱩᱞᱤᱧ ᱞᱟᱹᱜᱤᱫ ᱫᱚ, ᱚᱠᱟ ᱴᱷᱮᱱ ᱫᱚ ᱟᱯᱮ, ᱚᱠᱟ ᱴᱷᱮᱱ ᱫᱚ ᱟᱯᱮ, ᱤᱧ ᱵᱩᱡᱽ ᱫᱟᱹᱧ, ᱟᱢ ᱱᱚᱣᱟ ᱥᱚᱡᱷᱮ ᱥᱚᱡᱷᱮ ᱵᱟᱢ ᱞᱟᱹᱭ ᱨᱮᱦᱚᱸ ᱚᱱᱟ ᱫᱚᱧ ᱵᱩᱡᱽ ᱠᱟᱫᱟ᱾ ᱟᱨ ᱪᱮᱫ? ᱦᱮᱸ, ᱮᱱᱠᱷᱟᱱ ᱟᱹᱰᱤ ᱦᱚᱲ ᱱᱚᱣᱟ ᱵᱟᱠᱚ ᱞᱟᱹᱭ ᱞᱟᱹᱜᱤᱫᱚᱜᱼᱟ, ᱢᱟᱱᱮ ᱵᱟᱝ ᱦᱟᱸᱜ ᱠᱚ ᱠᱩᱥᱤᱭᱟᱹᱧᱟ᱾ ᱤᱧ ᱱᱚᱣᱟ ᱤᱫᱤ ᱠᱟᱛᱮ ᱟᱹᱰᱤ ᱦᱚᱲ ᱴᱷᱮᱱ ᱤᱧ ᱠᱩᱠᱞᱤᱧ ᱫᱚᱦᱚ ᱟᱠᱟᱫᱟ, ᱚᱠᱚᱭ ᱦᱚᱸ ᱮᱯᱨᱳᱯᱨᱤᱭᱮᱴ ᱨᱚᱲ ᱫᱚ ᱵᱟᱠᱚ ᱮᱢ ᱫᱟᱲᱮ ᱠᱟᱣᱫᱤᱧᱟ᱾ ᱥᱮᱫᱟᱭ ᱡᱟᱦᱟᱸ ᱯᱩᱛᱷᱤ ᱠᱚᱨᱮ ᱧᱮᱞ ᱦᱩᱭ ᱠᱟᱱᱟ, ᱟᱢ ᱤᱧ ᱠᱟᱛᱷᱟ ᱜᱮ ᱢᱮᱱᱟᱜᱼᱟ, ᱟᱵᱮᱱ ᱥᱮ ᱟᱹᱵᱤᱱ ᱚᱱᱠᱟᱱ ᱠᱟᱛᱷᱟ ᱫᱚ ᱵᱟᱝ ᱛᱟᱦᱮᱸ ᱠᱟᱱᱟ᱾ ᱱᱮᱛᱟᱨ ᱦᱮᱡ ᱟᱠᱟᱱᱟ, ᱡᱚᱛᱚ ᱦᱚᱲ ᱟᱹᱰᱤ ᱟᱹᱰᱤ ᱱᱟᱯᱟᱭ ᱢᱟᱹᱱ ᱞᱮᱠᱟ ᱠᱚ ᱵᱩᱡᱮᱫ ᱛᱮᱠᱚ ᱟᱯᱱᱟᱨ ᱮᱫᱟ, ᱟᱫᱚᱢ ᱪᱤᱠᱟᱹᱭᱟ? ᱵᱟᱥᱠᱮ ᱜᱚᱢᱠᱮ, ᱱᱚᱜᱼᱚᱭ ᱮᱴᱟᱜ ᱯᱟᱹᱨᱥᱤ ᱨᱮᱱᱟᱜ ᱨᱚᱲ ᱟᱹᱨᱤ, ᱤᱱᱟᱹ ᱯᱷᱚᱞᱳ ᱞᱮᱠᱷᱟᱱ ᱜᱮ ᱟᱵᱚ ᱥᱴᱮᱱᱰᱟᱨᱰ ᱡᱟᱭᱜᱟ ᱨᱮᱜᱮ ᱵᱚᱱ ᱥᱮᱱ ᱫᱟᱲᱮᱭᱟᱜᱼᱟ, ᱱᱚᱝᱠᱟ ᱟᱢᱟᱜ ᱢᱚᱱᱮ ᱦᱩᱭᱩᱜ ᱛᱟᱢᱟ? ᱟᱫᱚ ᱱᱚᱣᱟ ᱫᱚ, ᱢᱟᱱᱮ, ᱱᱚᱣᱟ ᱡᱟᱦᱟᱸ ᱠᱩᱠᱞᱤ ᱫᱚ ᱟᱹᱰᱤ ᱪᱷᱟᱴᱟ᱾ ᱟᱫᱚ ᱱᱤᱛᱚᱜ ᱯᱚᱨᱡᱚᱱᱛᱚᱧ ᱞᱟᱹᱭᱟ ᱡᱮ ᱟᱵᱚᱣᱟᱜ ᱡᱟᱦᱟᱸ ᱟᱹᱨᱤ, ᱱᱤᱛᱚᱜ ᱡᱟᱦᱟᱸ ᱟᱵᱚ ᱵᱚᱱ ᱮᱱᱛᱮ ᱨᱚᱱᱚᱲ ᱨᱮᱱᱟᱜ ᱟᱹᱨᱤ ᱠᱚ ᱢᱮᱱᱟᱜᱼᱟ, ᱡᱟᱦᱟᱸᱧ ᱞᱟᱹᱭᱟ ᱚᱵᱷᱤᱫᱷᱟᱱ ᱠᱚ ᱢᱮᱱᱟᱜᱼᱟ, ᱥᱮ ᱨᱚᱲ ᱨᱮᱱᱟᱜ ᱵᱳᱭᱥᱤᱥᱴᱚ ᱡᱟᱦᱟᱸ, ᱚᱱᱟ ᱫᱚ ᱠᱤᱱᱛᱩ ᱚᱱᱟ ᱢᱮᱱᱟᱜ᱾ ᱛᱚ ᱟᱵᱚᱣᱟᱜ ᱯᱟᱹᱨᱥᱤ ᱨᱮᱱᱟᱜ ᱱᱤᱛᱚᱜ ᱡᱟᱦᱟᱸ ᱡᱮ ᱦᱚᱸᱜᱼᱚ ᱱᱟ ᱟᱹᱨᱤ ᱠᱚ, ᱟᱫᱚ ᱦᱮᱸ ᱱᱤᱛᱚᱜ ᱟᱵᱚ ᱯᱟᱹᱨᱥᱤ ᱥᱮᱞᱮᱫ ᱠᱟᱛᱮ ᱵᱚᱱ ᱩᱭᱦᱟᱹᱨ ᱵᱷᱟᱵᱽᱱᱟᱭᱮᱫᱟ, ᱵᱚᱪᱚᱱ ᱠᱚ, ᱥᱚᱵᱫᱚ ᱠᱚ ᱟᱵᱚᱣᱟᱜ ᱨᱮᱦᱚᱸ ᱠᱤᱱᱛᱩ ᱢᱮᱱᱟᱜ᱾ ᱮᱠᱫᱚᱢ ᱫᱚᱢᱮ ᱵᱷᱮᱜᱟᱨ ᱩᱛᱟᱹᱨ ᱫᱚ ᱵᱟᱝ ᱠᱟᱱᱟ ᱠᱤᱱᱛᱩ᱾ ᱤᱱᱟᱹ ᱠᱚ ᱟᱵᱚᱣᱟᱜ ᱢᱮᱱᱟᱜ ᱟᱱ ᱜᱮᱭᱟ, ᱢᱮᱱᱠᱷᱟᱱ ᱤᱱᱟᱹ ᱠᱚ ᱫᱚ ᱡᱟᱦᱟᱸ ᱠᱚ ᱵᱚᱱᱚᱫᱚᱞ ᱵᱚᱱ ᱟᱹᱜᱩ ᱞᱟᱹᱜᱤᱫᱚᱜ ᱠᱟᱱᱟ, ᱤᱱᱟᱹ ᱫᱚ ᱟᱵᱚᱣᱟᱜ ᱴᱨᱮᱰᱤᱥᱚᱱ ᱥᱟᱞᱟᱜ ᱟᱞᱚ ᱫᱟᱯᱨᱟᱢᱚᱜ ᱢᱟ, ᱱᱚᱣᱟ ᱦᱩᱫᱤᱥ ᱨᱮ ᱫᱚᱦᱚ ᱞᱟᱹᱠ ᱠᱟᱱᱟ ᱥᱮ ᱵᱟᱝᱟ? ᱦᱮᱸ, ᱟᱞᱚ ᱫᱟᱯᱨᱟᱢᱚᱜ ᱢᱟᱱᱮ ᱟᱵᱚᱣᱟᱜ ᱫᱚ ᱡᱷᱚᱛᱚ ᱨᱮᱜᱮ ᱵᱷᱮᱜᱟᱨᱟ, ᱵᱟᱝ ᱩᱱᱟᱹᱜ ᱥᱟᱶ ᱵᱟᱝ ᱢᱮᱞᱟ᱾ ᱟᱵᱚᱣᱟᱜ ᱫᱚ ᱚᱱᱟ ᱨᱮᱱᱟᱜ ᱟᱹᱲᱟᱹ ᱡᱷᱚᱛᱚ ᱡᱩᱫᱟᱹ ᱜᱮᱭᱟ ᱠᱤᱱᱛᱩ᱾ ᱚᱱᱟ ᱧᱮᱞ ᱛᱟᱵᱚᱱ ᱯᱮ, ᱡᱟᱦᱟᱸ ᱱᱤᱛᱚᱜ ᱨᱚᱱᱚᱲ ᱠᱚ ᱪᱚᱨᱪᱟᱭᱮᱫ ᱛᱟᱵᱚᱱᱟ, ᱜᱩᱨᱩ ᱜᱚᱢᱠᱮ ᱡᱟᱦᱟᱸ ᱨᱚᱱᱚᱲ ᱢᱤᱫᱴᱟᱝ, ᱚᱱᱟ ᱫᱚ ᱡᱟᱥᱴ ᱦᱩᱰᱤᱧ ᱧᱚᱜ ᱜᱮ ᱛᱮᱭᱟᱨ ᱦᱚᱴᱚ ᱟᱠᱟᱫᱟᱭ᱾ ᱱᱤᱛᱚᱜ ᱟᱵᱚᱨᱮᱱ ᱯᱚᱱᱰᱤᱛ ᱠᱚ ᱥᱮ ᱟᱵᱚᱨᱮᱱ ᱢᱟᱪᱮᱛ ᱠᱚ ᱱᱚᱣᱟ ᱢᱤᱫᱴᱟᱝ ᱠᱚ ᱚᱞ ᱯᱟᱥᱱᱟᱣ ᱮᱫᱟ, ᱱᱚᱣᱟ ᱨᱮᱱᱟᱜ ᱫᱚ ᱩᱱᱠᱩᱣᱟᱜ ᱥᱟᱝ ᱫᱚ ᱢᱮᱞ ᱫᱚ ᱵᱟᱹᱱᱩᱜᱼᱟ᱾ ᱢᱮᱞ ᱢᱟᱱᱮ ᱚᱱᱟ ᱟᱹᱲᱟᱹ ᱨᱮᱫᱚ ᱢᱮᱞ ᱵᱟᱹᱱᱩᱜᱼᱟ, ᱢᱮᱱᱠᱷᱟᱱ ᱚᱱᱟ ᱡᱟᱦᱟᱸ ᱠᱟᱹᱢᱤ ᱟᱹᱨᱤ ᱨᱮᱫᱚ ᱠᱤᱱᱛᱩ ᱟᱹᱰᱤ ᱜᱟᱱ ᱜᱮ ᱢᱮᱞ ᱢᱮᱱᱟᱜᱼᱟ᱾ ᱟᱨ ᱚᱱᱟ ᱛᱮᱜᱮ ᱵᱚᱱ ᱦᱮᱣᱟ ᱟᱠᱟᱱᱟ ᱱᱤᱛᱚᱜ, ᱟᱨ ᱚᱱᱟ ᱛᱮᱜᱮ ᱱᱤᱛᱚᱜ ᱞᱚᱜᱚᱱ ᱥᱟᱵ ᱠᱟᱛᱮ ᱟᱵᱚ ᱵᱚᱱ ᱞᱟᱦᱟ ᱤᱫᱤ ᱫᱟᱲᱮᱭᱟᱜ ᱠᱟᱱᱟ᱾ ᱤᱧ ᱫᱚ ᱱᱚᱣᱟᱧ ᱢᱚᱱᱮᱭᱮᱫᱟ᱾ ᱱᱤᱛᱚᱜ ᱱᱚᱣᱟ ᱥᱴᱮᱱᱰᱟᱨᱰᱟᱭᱡᱮᱥᱚᱱ ᱨᱮᱱᱟᱜ ᱡᱟᱦᱟᱸ ᱠᱟᱹᱢᱤ ᱠᱚ ᱪᱟᱞᱟᱜ ᱠᱟᱱ ᱫᱚ, ᱪᱮᱫ ᱞᱮᱠᱟᱱ ᱠᱟᱹᱢᱤ ᱠᱚ ᱧᱮᱞ ᱧᱟᱢ ᱮᱫᱟ ᱢᱟᱱᱰᱤ ᱜᱚᱢᱠᱮ, ᱥᱚᱨᱠᱟᱨ ᱫᱟᱨᱟᱭ ᱛᱮ ᱟᱨ ᱵᱟᱝᱠᱷᱟᱱ ᱵᱮᱥᱚᱨᱠᱟᱨᱤ ᱜᱚᱱᱚᱴᱷᱚᱱ ᱠᱚ ᱫᱟᱨᱟᱭ ᱛᱮ? ᱵᱟᱝ, ᱤᱧ ᱤᱧ ᱫᱚ ᱚᱱᱠᱟ ᱫᱚ ᱱᱤᱛᱚᱜ ᱫᱚ ᱪᱮᱫ ᱜᱮ ᱵᱟᱹᱧ ᱧᱮᱞ ᱧᱟᱢ ᱮᱫᱟ᱾ ᱢᱤᱫ ᱥᱚᱢᱚᱭ ᱮᱦᱚᱵ ᱜᱚᱫ ᱞᱮᱱᱟ, ᱚᱱᱟ ᱮᱦᱚᱵ ᱱᱤᱛᱚᱜ ᱫᱚ ᱴᱷᱤᱠ ᱴᱷᱟᱠ ᱜᱮ ᱵᱟᱝ, ᱟᱵᱚ ᱵᱮᱥᱚᱨᱠᱟᱨᱤ ᱞᱮᱠᱟᱛᱮᱢ ᱢᱮᱱ, ᱟᱵᱚ ᱥᱚᱝᱜᱚᱴᱷᱚᱱ ᱞᱮᱠᱟᱛᱮᱢ ᱢᱮᱱ, ᱵᱟᱝ ᱥᱚᱨᱠᱟᱨᱤ ᱞᱮᱠᱟᱛᱮᱢ ᱢᱮᱱ, ᱮᱠᱫᱚᱢ ᱵᱟᱵᱚᱱ ᱩᱭᱦᱟᱹᱨ ᱵᱷᱟᱵᱽᱱᱟᱭᱮᱫᱟ ᱚᱱᱠᱟ ᱫᱚ ᱵᱟᱝ᱾ ᱟᱫᱚ ᱟᱹᱰᱤ ᱠᱚᱢ, ᱚᱱᱠᱟ ᱦᱚᱲ ᱫᱚ ᱟᱹᱰᱤ ᱠᱚ ᱠᱚᱢ ᱜᱮᱛᱟᱵᱚᱱᱟ᱾ ᱰᱷᱮᱨ ᱫᱚ ᱱᱚᱜᱼᱚᱭ ᱱᱤᱛᱚᱜ ᱫᱚ ᱵᱤᱥᱥᱚᱵᱤᱫᱽᱫᱟᱞᱚᱭ ᱠᱚᱨᱮ ᱥᱮᱢᱤᱱᱟᱨ ᱠᱚᱠᱚ ᱫᱚᱦᱚ ᱵᱟᱲᱟᱭᱮᱫ ᱜᱮᱛᱟᱵᱚᱱᱟ, ᱚᱱᱟ ᱠᱚᱨᱮ ᱦᱚᱸ ᱱᱚᱣᱟ ᱠᱚᱫᱚ ᱦᱩᱭᱩᱜ ᱞᱟᱹᱠᱛᱤ ᱠᱟᱱᱟ ᱢᱮᱱᱛᱮ ᱤᱧ ᱫᱩᱧ ᱢᱚᱱᱮᱭᱟ᱾ ᱞᱟᱹᱴᱩ ᱞᱟᱹᱴᱩ ᱥᱮᱢᱤᱱᱟᱨ ᱠᱚ ᱫᱚᱦᱚᱭᱮᱫᱟ, ᱛᱚ ᱱᱚᱜᱼᱚ ᱱᱟ ᱠᱚ ᱯᱟᱦᱴᱟ ᱫᱚ ᱩᱠᱩᱨ ᱛᱟᱵᱚᱱ? ᱥᱚᱨᱠᱟᱨᱟᱜ ᱪᱮᱫ ᱪᱮᱫ ᱟᱺᱜᱤᱵᱷᱟᱨ ᱛᱟᱦᱮᱸ ᱠᱟᱱᱟ ᱟᱵᱚᱣᱟᱜ ᱱᱤᱭᱟᱹ ᱯᱟᱦᱴᱟ ᱨᱮ? ᱟᱺᱜᱤᱵᱷᱟᱨ ᱫᱚ ᱛᱟᱦᱮᱸ ᱠᱟᱱ ᱜᱮᱭᱟ ᱟᱨ ᱦᱮᱱᱟᱜ ᱜᱮᱭᱟ ᱱᱤᱛᱚᱜ ᱦᱚᱸ᱾ ᱯᱟᱹᱨᱥᱤ ᱥᱮᱞᱮᱫ ᱛᱟᱭᱚᱢ ᱥᱚᱝᱵᱤᱫᱷᱟᱱ ᱨᱮ ᱥᱚᱨᱠᱟᱨᱟᱜ ᱥᱮ ᱟᱵᱚ ᱥᱟᱫᱷᱟᱨᱚᱱ ᱦᱚᱲᱟᱜ ᱥᱮ ᱥᱚᱝᱜᱚᱴᱷᱚᱱ ᱠᱚᱣᱟᱜ ᱥᱟᱱᱟᱢ ᱦᱚᱲᱟᱜ ᱜᱮ ᱫᱟᱭᱤᱛᱛᱚ᱾ ᱪᱮᱫ ᱞᱮᱠᱟ ᱫᱟᱭᱤᱛᱛᱚ? ᱡᱮᱢᱚᱱ ᱠᱮᱱᱫᱨᱚ ᱥᱚᱨᱠᱟᱨᱟᱜ ᱢᱤᱫᱴᱟᱝ ᱥᱚᱝᱥᱛᱷᱟ CIIL, Central Institute of Indian Languages᱾ ᱦᱮᱸ, ᱞᱮᱝᱜᱩᱭᱮᱡᱮᱥ, ᱚᱱᱟ ᱢᱤᱫᱴᱟᱝ ᱥᱚᱝᱥᱛᱷᱟ, ᱮᱵᱚᱝ ᱠᱮᱱᱫᱨᱤᱭᱚ ᱥᱟᱦᱤᱛᱛᱚ ᱮᱠᱟᱰᱮᱢᱤ ᱱᱚᱣᱟ ᱯᱟᱹᱨᱥᱤ ᱩᱛᱱᱟᱹᱣ ᱞᱟᱜᱟᱫ ᱠᱤᱱ ᱠᱩᱨᱩᱢᱩᱴᱩ ᱟᱠᱟᱫᱟ᱾ ᱮᱵᱚᱝ ᱱᱚᱣᱟ ᱡᱟᱛᱮ ᱯᱟᱹᱨᱥᱤ ᱡᱟᱛᱮ ᱞᱟᱦᱟᱜ ᱢᱟ ᱟᱹᱲᱟᱹ ᱥᱮᱫ ᱛᱮ, ᱮᱵᱚᱝ ᱱᱚᱜᱼᱚᱭ ᱡᱮ ᱨᱚᱱᱚᱲ ᱥᱮᱫ ᱛᱮ, ᱱᱚᱣᱟ ᱠᱩᱨᱩᱢᱩᱴᱩ ᱠᱷᱟᱹᱛᱤᱨ ᱛᱮ, ᱩᱫᱽᱜᱟᱹᱣ ᱦᱚᱛᱮᱡ ᱛᱮ ᱱᱚᱣᱟ ᱟᱵᱚ ᱠᱤᱪᱷᱩ ᱦᱚᱲ ᱫᱚ ᱱᱟᱜ ᱠᱷᱟᱱ ᱥᱟᱦᱤᱛᱛᱚ ᱮᱠᱟᱰᱮᱢᱤ ᱠᱷᱚᱱᱟᱜ ᱦᱚᱸ ᱯᱩᱨᱚᱥᱠᱟᱨ ᱮᱢᱟ ᱠᱚ ᱠᱟᱱᱟ ᱱᱤᱛ᱾ ᱚᱱᱟ ᱫᱚ ᱯᱟᱹᱨᱥᱤ ᱩᱛᱱᱟᱹᱣ, ᱥᱟᱶᱦᱮᱫ ᱩᱛᱱᱟᱹᱣ ᱨᱮᱱᱟᱜ ᱢᱤᱫᱴᱮᱱ ᱠᱟᱹᱢᱤ ᱦᱚᱨᱟ ᱠᱟᱱᱟ᱾ ᱛᱟᱨ ᱢᱟᱱᱮ ᱪᱮᱫ? ᱟᱵᱚ ᱱᱚᱣᱟ, ᱢᱟᱱᱮ ᱟᱢ ᱡᱟᱦᱟᱸ ᱞᱮᱠᱟ ᱛᱮᱜᱮ ᱟᱢᱟᱜ ᱥᱴᱮᱱᱰᱟᱨᱰ ᱞᱟᱦᱟ ᱢᱤᱫᱴᱟᱝ ᱩᱱᱱᱚᱛᱤ ᱞᱟᱜᱟᱫ ᱜᱮ, ᱥᱴᱮᱱᱰᱟᱨᱰ ᱫᱚᱦᱚᱭ ᱢᱟᱱᱮ ᱟᱢ ᱦᱚᱸ ᱢᱤᱫᱴᱟᱝ ᱩᱱᱱᱚᱛᱚᱜ ᱛᱟᱢᱟ ᱯᱟᱹᱨᱥᱤ, ᱠᱮᱴᱮᱡᱚᱜ ᱛᱟᱢᱟ, ᱠᱤᱥᱟᱹᱲᱚᱜ ᱛᱟᱢᱟ᱾ ᱟᱨ ᱚᱱᱟ ᱞᱮᱠᱟ ᱛᱮᱜᱮ ᱱᱚᱣᱟ ᱫᱚ ᱯᱚᱪᱷᱤᱢ ᱵᱟᱝᱞᱟ ᱨᱮᱦᱚᱸ ᱥᱟᱱᱛᱟᱞᱤ ᱮᱠᱟᱰᱮᱢᱤ, ᱡᱟᱦᱟᱸ ᱠᱷᱚᱱ ᱟᱵᱚ ᱯᱩᱛᱷᱤ ᱠᱚ ᱪᱷᱟᱯᱟ ᱨᱮᱱᱟᱜ ᱠᱚ ᱠᱩᱨᱩᱢᱩᱴᱩᱭᱟ, ᱚᱞᱚᱜ ᱯᱟᱲᱦᱟᱣ ᱨᱮᱱᱟᱜ ᱡᱟᱦᱟᱸ ᱮᱱᱛᱮ ᱠᱟᱹᱢᱤ ᱦᱚᱨᱟ ᱠᱚ, ᱡᱟᱛᱮ ᱱᱚᱣᱟ ᱥᱟᱱᱛᱟᱲᱤ ᱯᱟᱹᱨᱥᱤ ᱡᱟᱛᱮ ᱪᱟᱨᱪᱟᱜ ᱢᱟ, ᱵᱤᱵᱷᱤᱱᱱᱚ ᱡᱟᱭᱜᱟ ᱠᱟᱹᱢᱤ ᱦᱚᱨᱟ ᱠᱚ ᱥᱟᱵ ᱮᱫᱟ, ᱜᱚᱲᱚ ᱠᱚ ᱮᱢᱚᱜ ᱠᱟᱱᱟ᱾ ᱟᱨ ᱥᱟᱫᱷᱟᱨᱚᱱ ᱦᱚᱲᱟᱜ ᱢᱤᱫ ᱚᱱᱟ ᱯᱟᱹᱨᱥᱤ ᱪᱮᱛᱟᱱ ᱨᱮ ᱫᱟᱭᱟ ᱫᱩᱞᱟᱹᱲ ᱠᱚᱫᱚᱨ ᱛᱟᱦᱮᱱ ᱟᱹᱰᱤ ᱜᱮ ᱞᱟᱹᱠᱛᱤ ᱠᱟᱱ ᱛᱟᱠᱚᱣᱟ᱾ ᱟᱵᱚᱣᱟᱜ ᱠᱟᱱᱟ ᱛᱚ, ᱯᱟᱹᱨᱥᱤ ᱫᱚ ᱟᱵᱚᱣᱟᱜ᱾ ᱥᱚᱨᱠᱟᱨ ᱢᱮᱱᱠᱷᱟᱱ ᱜᱚᱲᱚᱭ ᱮᱢᱚᱜᱼᱟ, ᱥᱚᱨᱠᱟᱨ ᱵᱚᱱ ᱠᱟᱹᱢᱤ ᱦᱚᱪᱚᱭᱮᱭᱟ᱾ ᱛᱚ ᱟᱵᱚ ᱜᱮ ᱡᱩᱫᱤ ᱵᱟᱵᱚᱱ ᱞᱟᱦᱟᱜᱼᱟ, ᱛᱚ ᱯᱟᱹᱨᱥᱤ ᱪᱤᱠᱟᱹ ᱞᱮᱠᱟᱛᱮ ᱠᱮᱴᱮᱡᱚᱜ ᱛᱟᱢᱟ? ᱟᱹᱲᱟᱹ ᱪᱤᱠᱟᱹ ᱞᱮᱠᱟᱛᱮ ᱥᱴᱮᱱᱰᱟᱨᱰᱚᱜ ᱛᱟᱵᱚᱱᱟ? ᱢᱟᱱᱮ ᱥᱟᱱᱟᱢ ᱵᱷᱟᱨᱚᱛ ᱵᱚᱨᱥᱚ ᱨᱮᱱ ᱥᱮ ᱫᱷᱟᱹᱨᱛᱤ ᱡᱟᱠᱟᱛ ᱨᱮᱱ ᱢᱤᱫᱴᱟᱝ ᱟᱹᱲᱟᱹ ᱥᱟᱱᱟᱢ ᱜᱮᱵᱚᱱ ᱵᱩᱡᱽ ᱫᱟᱲᱮᱭᱟᱜᱼᱟ᱾ ᱱᱤᱛᱚᱜ ᱫᱚ ᱯᱟᱹᱨᱥᱤ ᱦᱚᱠ ᱦᱤᱛ ᱨᱮ ᱥᱮᱞᱮᱫ ᱠᱟᱛᱮ ᱟᱹᱰᱤ ᱟᱭᱢᱟ ᱥᱮᱨᱢᱟ ᱜᱮ ᱦᱩᱭᱮᱱᱟ᱾ ᱱᱤᱛᱚᱜ ᱫᱚ ᱱᱚᱣᱟ ᱯᱟᱹᱨᱥᱤ ᱥᱟᱥᱚᱱ ᱛᱟᱹᱨᱤ ᱨᱮ ᱵᱮᱣᱦᱟᱨᱚᱜ ᱠᱟᱱᱟ᱾ ᱟᱨᱦᱚᱸ ᱡᱟᱹᱥᱛᱤ ᱵᱮᱣᱦᱟᱨᱚᱜᱼᱟ, ᱱᱚᱣᱟ ᱟᱸᱥ ᱛᱟᱦᱮᱱ ᱠᱟᱱᱟ᱾ ᱱᱚᱜᱼᱚ ᱱᱚᱝᱠᱟᱱ ᱚᱠᱛᱚ ᱨᱮ, ᱥᱟᱥᱚᱱ ᱛᱟᱹᱨᱤ ᱨᱮ ᱵᱮᱣᱦᱟᱨᱚᱜ ᱠᱟᱱ ᱚᱠᱛᱚ ᱨᱮ ᱥᱟᱱᱛᱟᱲᱤ ᱯᱟᱹᱨᱥᱤ ᱞᱟᱹᱜᱤᱫ ᱪᱮᱫ ᱪᱮᱫ ᱪᱮᱠᱟᱭ ᱛᱮᱱᱟᱜ ᱠᱚ ᱢᱮᱱᱟᱜ ᱟᱠᱟᱫᱟ? ᱥᱟᱥᱚᱱ ᱛᱟᱹᱨᱤ ᱨᱮ ᱢᱮᱱᱛᱮ ᱫᱚ ᱟᱵᱚ ᱫᱚ ᱥᱮᱫᱟᱭ ᱫᱚ ᱧᱮᱞ ᱟᱠᱟᱱᱟ ᱥᱟᱱᱛᱟᱞᱤ, ᱥᱟᱱᱛᱟᱞ᱾ ᱟᱵᱚ ᱱᱚᱛᱮ ᱫᱚ ᱥᱟᱱᱛᱟᱲ ᱵᱚᱱ ᱢᱮᱱᱫᱟ᱾ ᱚᱱᱟᱜᱮ ᱴᱟᱨᱢᱤᱱᱳᱞᱚᱡᱤ ᱫᱚ ᱪᱮᱫ ᱦᱩᱭᱩᱜᱼᱟ, ᱚᱱᱟ ᱦᱚᱸ ᱱᱤᱛ ᱦᱟᱹᱵᱤᱡ ᱵᱟᱵᱚᱱ ᱜᱚᱴᱟ ᱫᱟᱲᱮ ᱠᱟᱣᱫᱟ᱾ ᱟᱯᱟᱱ ᱫᱟᱲᱮ ᱚᱱᱟ ᱵᱚᱱ ᱨᱚᱲ ᱠᱟᱱᱟ᱾ ᱟᱫᱚ ᱱᱚᱜᱼᱚ ᱥᱟᱥᱚᱱ ᱛᱟᱹᱨᱤ ᱨᱮᱱᱟᱜ ᱠᱟᱛᱷᱟ ᱨᱮᱫᱚ ᱟᱵᱚ ᱡᱟᱦᱟᱸ ᱛᱤᱱ ᱫᱤᱱ ᱵᱟᱵᱚᱱ ᱢᱤᱫ ᱫᱟᱲᱮᱭᱟᱜᱼᱟ, ᱩᱱ ᱫᱤᱱ ᱫᱚ ᱩᱱᱤ ᱡᱟᱦᱟᱸ ᱞᱮᱠᱟᱭ ᱫᱟᱲᱮᱭᱟᱜᱼᱟ ᱚᱱᱠᱟᱭ ᱠᱚᱨᱟᱣ ᱤᱫᱤᱭᱮᱫ ᱛᱮ ᱟᱭᱟᱜ ᱠᱟᱹᱢᱤ ᱞᱮᱠᱟᱛᱮ᱾ ᱚᱱᱟ ᱫᱚ ᱚᱸᱰᱮ ᱵᱟᱵᱚᱱ ᱯᱷᱳᱨᱥ ᱫᱟᱲᱮᱭᱟᱭ ᱠᱟᱱᱟ ᱡᱮ ᱱᱚᱝᱠᱟᱭ ᱢᱮ, ᱦᱟᱱᱠᱟᱭ ᱢᱮ᱾ ᱱᱚᱜᱼᱚᱭ ᱛᱨᱤᱵᱷᱟᱥᱟ ᱰᱤᱠᱥᱱᱟᱨᱤ ᱵᱮᱱᱟᱣ ᱟᱠᱟᱱᱟ, ᱚᱱᱟ ᱛᱨᱤᱵᱷᱟᱥᱟ ᱰᱤᱠᱥᱱᱟᱨᱤ ᱨᱮ ᱚᱸᱰᱮ ᱦᱚᱸ ᱚᱱᱠᱟᱱ ᱟᱹᱰᱤ ᱩᱛᱟᱹᱨ ᱟᱹᱲᱟᱹ ᱜᱮ ᱵᱟᱝ ᱵᱩᱡᱽ ᱞᱮᱠᱟᱱ ᱟᱹᱲᱟᱹ ᱢᱮᱱᱟᱜᱼᱟ᱾ ᱥᱤᱞ ᱨᱮᱱᱟᱜ ᱫᱚ ᱵᱟᱹᱧ ᱧᱮᱞ ᱠᱟᱫᱟ, ᱟᱸᱡᱚᱢ ᱠᱟᱫᱟᱹᱧ᱾ ᱟᱫᱚ ᱱᱚᱣᱟ ᱫᱚ ᱟᱵᱚ ᱴᱷᱮᱱ ᱠᱟᱱᱟ, ᱥᱟᱥᱚᱱ ᱛᱟᱹᱨᱤ ᱫᱚ ᱟᱵᱚ ᱡᱩᱫᱤ ᱵᱚᱱ ᱜᱚᱴᱟᱭᱟ, ᱩᱱᱠᱷᱟᱱ ᱜᱮ ᱚᱱᱟ ᱠᱚᱫᱚ ᱥᱠᱩᱞ, ᱠᱚᱞᱮᱡᱽ, ᱥᱟᱱᱟᱢ ᱴᱷᱮᱱ ᱜᱮ ᱥᱟᱥᱚᱱ ᱛᱟᱹᱨᱤ ᱦᱚᱸ ᱩᱱ ᱫᱚ ᱨᱚᱲ ᱤᱭᱟᱹ ᱛᱮᱠᱚ ᱵᱟᱫᱽᱫᱷᱚᱜᱼᱟ, ᱢᱚᱴᱷᱮ ᱢᱟᱹᱨᱤᱭᱟ ᱠᱚ᱾ ᱟᱫᱚ ᱚᱱᱟ ᱜᱮ ᱵᱟᱝ ᱦᱩᱭᱩᱜ ᱠᱟᱱ ᱛᱟᱵᱚᱱᱟ ᱟᱵᱚᱣᱟᱜ ᱱᱤᱛᱚᱜ, ᱠᱟᱹᱢᱤ ᱜᱮ ᱵᱟᱝ ᱞᱟᱦᱟᱜ ᱠᱟᱱᱟ᱾ ᱟᱫᱚ ᱪᱮᱫ ᱞᱮᱠᱟᱛᱮ ᱟᱫᱚ ᱱᱚᱣᱟ ᱫᱚ ᱥᱟᱥᱚᱱ ᱛᱟᱹᱨᱤ ᱨᱮ ᱵᱚᱱ ᱟᱹᱜᱩ ᱫᱟᱲᱮᱭᱟᱜᱼᱟ? ᱟᱫᱚ ᱚᱱᱟ ᱢᱮᱱᱛᱮ ᱱᱚᱜᱼᱚᱭ ᱥᱠᱩᱞ ᱠᱚᱞᱮᱡᱽ ᱨᱮ ᱵᱟᱝ ᱪᱟᱹᱞᱩ ᱟᱠᱟᱱ ᱜᱮᱭᱟ, ᱟᱵᱚᱨᱮᱱ ᱦᱚᱲ ᱜᱮᱠᱚ ᱠᱚᱨᱟᱣ ᱮᱫᱟ᱾ ᱟᱫᱚ ᱫᱟᱨᱟᱭ ᱫᱤᱱ ᱱᱚᱣᱟ ᱠᱚ ᱵᱟᱠᱷᱨᱟ ᱦᱚᱸ ᱟᱵᱚ ᱫᱤᱥ ᱦᱩᱫᱤᱥ ᱫᱚᱨᱠᱟᱨ ᱠᱟᱱ ᱛᱟᱵᱚᱱᱟ, ᱟᱨ ᱡᱟᱛᱮ ᱱᱚᱣᱟ ᱥᱟᱥᱚᱱ ᱛᱟᱹᱨᱤ ᱨᱮ ᱯᱟᱹᱨᱥᱤ ᱫᱚ ᱟᱵᱚ ᱵᱚᱱ ᱚᱸᱰᱮ ᱵᱚᱱ ᱥᱮᱞᱮᱫ ᱫᱟᱲᱮᱭᱟᱜ ᱢᱟ᱾ ᱡᱟᱦᱟᱸ ᱥᱟᱥᱚᱱ ᱛᱟᱹᱨᱤ ᱨᱮ ᱟᱵᱚᱣᱟᱜ ᱯᱟᱹᱨᱥᱤ ᱞᱟᱹᱭ ᱞᱮᱠᱟ ᱛᱮᱫᱚ ᱱᱚᱣᱟᱧ ᱞᱟᱹᱭᱟ, ᱟᱵᱚ ᱱᱚᱣᱟ ᱥᱟᱱᱛᱟᱲᱤ ᱯᱟᱹᱨᱥᱤ ᱛᱮ ᱥᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱥᱮ ᱵᱷᱟᱥᱟᱜᱚᱛᱚ ᱥᱚᱝᱠᱷᱟᱞᱚᱜᱷᱩ ᱢᱚᱨᱡᱟᱫᱟ ᱡᱟᱦᱟᱸ ᱟᱵᱚ 23/9/2011 ᱥᱟᱞ ᱨᱮᱵᱚᱱ ᱧᱟᱢ ᱟᱠᱟᱫᱼᱟ, ᱮᱵᱚᱝ ᱟᱵᱚ ᱚᱯᱷᱤᱥᱤᱭᱟᱞ ᱞᱮᱝᱜᱩᱭᱮᱡᱽ ᱡᱟᱦᱟᱸ ᱵᱚᱱ ᱞᱟᱹᱭᱫᱟ, ᱚᱱᱟ ᱫᱚ 24/1/2013 ᱨᱮ ᱚᱱᱟ ᱵᱚᱱ ᱧᱟᱢ ᱟᱠᱟᱫᱼᱟ᱾ ᱱᱚᱜᱼᱚ ᱱᱟ ᱵᱟᱨᱭᱟ ᱟᱹᱭᱫᱟᱹᱨ ᱧᱟᱢ ᱠᱟᱛᱮ ᱥᱟᱥᱚᱱ ᱛᱟᱹᱨᱤ ᱨᱮ ᱟᱵᱚᱣᱟᱜ ᱯᱟᱹᱨᱥᱤ ᱞᱟᱹᱜᱩᱜ ᱠᱟᱱᱟ ᱪᱮᱫ ᱞᱮᱠᱟ? ᱨᱟᱡᱽᱡᱚ ᱥᱚᱵᱷᱟ ᱨᱮ ᱧᱮᱞ ᱛᱟᱵᱚᱱ ᱯᱮ, ᱚᱸᱰᱮ ᱦᱚᱸ ᱟᱵᱚᱨᱮᱱ ᱦᱚᱲ ᱠᱚ ᱠᱷᱚᱡᱮᱫ ᱠᱚᱣᱟ ᱥᱟᱱᱛᱟᱲᱤ ᱛᱮ ᱚᱱᱩᱵᱟᱫᱚᱠ ᱞᱟᱜᱟᱫ᱾ ᱞᱳᱠᱥᱚᱵᱷᱟ ᱨᱮᱦᱚᱸ ᱠᱚ ᱠᱷᱚᱡᱮᱫ ᱠᱚᱣᱟ ᱱᱟᱝ᱾ ᱠᱮᱱᱫᱨᱤᱭᱚ ᱥᱚᱨᱠᱟᱨᱟᱜ ᱡᱟᱦᱟᱸ UPSC ᱪᱟᱹᱠᱨᱤ ᱨᱮᱱᱟᱜ ᱯᱚᱨᱤᱠᱠᱷᱟ, ᱚᱨᱛᱷᱟᱛ IAS, IPS, IRS, IFS, ᱱᱚᱣᱟ ᱠᱚᱨᱮ ᱦᱚᱸ ᱠᱤᱱᱛᱩ ᱥᱟᱱᱛᱟᱲᱤ ᱛᱮ ᱚᱞ ᱵᱤᱞ ᱠᱟᱛᱮ ᱪᱟᱹᱠᱨᱤ ᱠᱚ ᱧᱟᱢ ᱮᱫᱟ᱾ ᱢᱟᱱᱮ ᱚᱱᱟ ᱦᱚᱸ ᱢᱤᱫᱴᱟᱝ ᱥᱟᱥᱚᱱ ᱵᱮᱵᱚᱥᱛᱷᱟ ᱨᱮ, ᱯᱨᱚᱥᱟᱥᱚᱱ ᱨᱮ ᱱᱚᱣᱟ ᱠᱚ ᱦᱟᱛᱟᱣ ᱠᱮᱫᱟ᱾ ᱛᱟᱪᱷᱟᱲᱟ ᱱᱩᱭ ᱵᱮᱝᱜᱚᱞ ᱜᱚᱵᱷᱢᱮᱱᱴ ᱦᱚᱸ WBCS ᱯᱚᱨᱤᱠᱠᱷᱟ ᱨᱮᱦᱚᱸ ᱱᱤᱛᱚᱜ ᱥᱟᱱᱛᱟᱲᱤ ᱛᱮ ᱚᱞ ᱵᱤᱞ ᱠᱟᱛᱮ ᱢᱟᱱᱮ ᱯᱟᱹᱴᱷᱩᱣᱟᱹ ᱠᱚ, ᱜᱤᱫᱽᱨᱟᱹ ᱠᱚ ᱪᱟᱹᱠᱨᱤ ᱞᱟᱜᱟᱫ ᱦᱟᱛᱟᱣᱮᱫ ᱠᱚᱣᱟ᱾ ᱛᱟᱨ ᱢᱟᱱᱮ ᱱᱤᱛᱚᱜ ᱫᱚᱵᱚᱱ ᱧᱮᱞ ᱮᱫᱟ ᱟᱵᱚ ᱜᱚᱴᱟ ᱜᱮ ᱮᱱᱛᱮ ᱢᱚᱯᱷᱚᱥᱚᱞ ᱨᱮᱦᱚᱸ ᱡᱟᱦᱟᱸ ᱚᱱᱟ ᱡᱮᱞᱟ ᱨᱮ ᱥᱮ ᱥᱟᱵ ᱰᱤᱵᱤᱥᱚᱱ ᱨᱮ ᱯᱚᱯᱩᱞᱮᱥᱚᱱ ᱡᱩᱫᱤ 10% ᱠᱷᱚᱱ ᱮᱠᱥᱤᱰᱚᱜᱼᱟ, ᱚᱱᱟ ᱡᱟᱭᱜᱟ ᱨᱮᱱᱟᱜ ᱚᱯᱷᱤᱥ ᱠᱚᱨᱮ ᱫᱚ, ᱚᱯᱷᱤᱥ ᱨᱮ ᱥᱟᱱᱛᱟᱲᱤ ᱛᱮ ᱥᱟᱭᱤᱱ ᱵᱳᱨᱰ ᱚᱞᱚᱜᱚᱜ ᱠᱟᱱᱟ ᱮᱵᱚᱝ ᱪᱤᱴᱷᱤ ᱯᱚᱛᱨᱚ ᱦᱚᱸᱠᱚ ᱮᱢ ᱫᱟᱲᱮᱭᱟᱜ ᱠᱟᱱᱟ᱾ ᱛᱟᱨ ᱢᱟᱱᱮ ᱱᱚᱣᱟ ᱫᱚ ᱮᱰᱢᱤᱱᱤᱥᱴᱨᱮᱥᱚᱱ ᱥᱟᱭᱤᱰ ᱫᱚ ᱟᱵᱚᱣᱟᱜ ᱯᱟᱹᱨᱥᱤ ᱫᱚ ᱠᱟᱹᱢᱤ ᱵᱟᱹᱭ ᱵᱟᱹᱭ ᱛᱮ ᱞᱟᱦᱟ ᱤᱫᱤᱜ ᱠᱟᱱᱟ, ᱵᱟᱹᱭ ᱵᱟᱹᱭ ᱛᱮ ᱞᱟᱦᱟ ᱤᱫᱤᱜ ᱠᱟᱱᱟ᱾ ᱥᱚᱨᱠᱟᱨᱤ ᱱᱳᱴᱤᱥ ᱠᱚᱦᱚᱸ ᱵᱟ ᱥᱟᱱᱛᱟᱲᱤ ᱛᱮ ᱚᱞᱚᱜᱚᱜ ᱠᱟᱱ ᱜᱮᱭᱟ᱾ ᱮᱵᱚᱝ ᱤᱥᱠᱩᱞ ᱠᱚᱞᱮᱡᱽ ᱨᱮ ᱛᱚ ᱱᱤᱛᱚᱜ ᱫᱚ ᱤᱥᱠᱩᱞ ᱠᱚᱞᱮᱡᱽ ᱫᱚ ᱞᱟᱹᱜᱩ ᱟᱠᱟᱱ ᱜᱮ ᱛᱟᱵᱚᱱᱟ᱾ ᱵᱟᱹᱭ ᱵᱟᱹᱭ ᱛᱮ ᱟᱵᱚ ᱵᱚᱱ ᱪᱮᱸᱜᱷᱟᱣ ᱟᱠᱟᱱᱟ, ᱥᱚᱨᱠᱟᱨ ᱯᱨᱮᱥᱟᱨ ᱵᱚᱱ ᱮᱢᱟᱭ ᱠᱟᱱᱟ ᱟᱨ ᱥᱚᱨᱠᱟᱨᱮ ᱵᱟᱛᱟᱣ ᱮᱫᱟ᱾ ᱛᱚᱸᱜᱮ ᱨᱮᱜᱮ ᱛᱟᱦᱮᱱ ᱠᱟᱱᱟ, ᱟᱵᱚᱣᱟᱜ ᱫᱚ ᱯᱨᱚᱥᱟᱥᱚᱱ ᱠᱟᱹᱢᱤ ᱦᱚᱨᱟ ᱫᱚ ᱥᱟᱵ ᱟᱠᱟᱱᱟ᱾ ᱮᱱᱠᱷᱟᱱ ᱱᱚᱜᱼᱚ ᱱᱚᱣᱟ ᱡᱟᱦᱟᱸ ᱥᱴᱮᱱᱰᱟᱨᱰᱟᱭᱡᱮᱥᱚᱱ ᱨᱮᱱᱟᱜ ᱡᱟᱦᱟᱸ ᱯᱨᱚᱥᱮᱥ, ᱱᱚᱣᱟ ᱫᱚ ᱢᱮᱱ ᱜᱟᱱᱚᱜᱼᱟ ᱱᱤᱛᱚᱜ ᱦᱚᱸ ᱢᱤᱫᱴᱮᱱ ᱞᱮᱛᱟᱲ ᱟᱠᱟᱱ ᱢᱤᱫᱴᱮᱱ ᱯᱨᱚᱥᱮᱥ ᱠᱟᱱᱟ᱾ ᱢᱤᱫᱴᱮᱱ ᱫᱷᱟᱯ ᱨᱮ ᱢᱮᱱᱟᱜᱼᱟ᱾ ᱢᱤᱫᱴᱮᱱ ᱫᱷᱟᱯ ᱨᱮ ᱢᱮᱱᱟᱜ ᱠᱟᱱᱟ᱾ ᱟᱹᱰᱤ ᱟᱭᱢᱟ ᱥᱟᱺᱜᱤᱧ ᱛᱟᱲᱟᱢ ᱤᱫᱤ ᱦᱩᱭᱩᱜᱼᱟ᱾ ᱥᱟᱱᱟᱢ ᱠᱚᱛᱮ ᱱᱤᱭᱟᱹ ᱯᱟᱹᱨᱥᱤ ᱵᱟᱵᱚᱛ ᱫᱤᱥ ᱦᱩᱫᱤᱥ ᱮᱯᱮᱢ ᱪᱟᱯᱟᱞ ᱦᱩᱭᱩᱜᱼᱟ᱾ ᱡᱟᱦᱟᱱᱟᱜ ᱢᱚᱴᱷᱮ ᱢᱟᱹᱨᱤᱭᱟᱹ ᱠᱩᱨᱩᱢᱩᱴᱩ ᱫᱚ ᱵᱟᱝᱟ᱾ ᱢᱚᱱᱮ ᱚᱥᱟᱨ ᱠᱟᱛᱮ ᱮᱯᱮᱢ ᱮᱱᱮᱯᱮᱢ ᱦᱩᱭ ᱫᱟᱨᱟᱭ ᱛᱮᱜᱮ ᱱᱚᱣᱟ ᱫᱚ ᱢᱤᱫᱴᱮᱱ ᱥᱴᱮᱱᱰᱟᱨᱰᱟᱭᱤᱡᱽ ᱡᱟᱭᱜᱟ ᱨᱮᱵᱚᱱ ᱤᱫᱤ ᱫᱟᱲᱮᱭᱟᱜᱼᱟ᱾ ᱮᱠᱫᱚᱢ, ᱮᱠᱫᱚᱢ᱾ ᱦᱳᱭ, ᱱᱚᱜᱼᱚ ᱱᱤᱭᱟᱹ ᱟᱸᱥ ᱫᱚᱦᱚ ᱠᱟᱛᱮᱫ ᱜᱮ ᱱᱤᱭᱟᱹ ᱜᱟᱞᱢᱟᱨᱟᱣ ᱨᱮᱱᱟᱜ ᱫᱚᱥᱟᱨ ᱦᱤᱸᱥ, ᱢᱮᱱᱮᱠ ᱢᱩᱪᱟᱹᱫ ᱦᱤᱸᱥ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱮᱴᱮᱨ ᱞᱮᱱ ᱢᱟᱱᱚᱛᱟᱱ ᱢᱚᱫᱚᱱ ᱢᱳᱦᱚᱱ ᱵᱟᱥᱠᱮ ᱟᱨ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ, ᱟᱵᱮᱱ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱥᱴᱮᱱᱰᱟᱨᱰᱟᱭᱡᱮᱥᱚᱱ ᱟᱨ ᱥᱟᱱᱛᱟᱲᱤ ᱯᱟᱹᱨᱥᱤ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱚ ᱥᱮᱞᱮᱫ ᱞᱮᱱᱟ ᱢᱚᱫᱚᱱ ᱢᱳᱦᱚᱱ ᱵᱟᱥᱠᱮ, ᱠᱚᱞᱮᱱᱫᱨᱚᱱᱟᱛᱷ ᱢᱟᱱᱰᱤ ᱟᱨ ᱥᱩᱫᱽᱞᱟᱞ ᱥᱚᱨᱮᱱ᱾